ᱡᱟᱦᱟᱸ ᱫᱚ ᱟᱵᱚ ᱵᱚᱱ ᱧᱮᱞ ᱠᱮᱫᱟ ᱡᱮ ᱚᱱᱟ ᱞᱳᱠᱥᱚᱵᱷᱟ ᱨᱮ ᱵᱟᱝ ᱯᱟᱥ ᱫᱟᱲᱮᱣᱟᱫᱟ ᱮᱵᱚᱝ ᱚᱱᱟ ᱵᱤᱯᱚᱠᱥ ᱟᱜ ᱵᱷᱳᱴ ᱢᱟᱫᱽᱫᱷᱚᱢ ᱛᱮ ᱚᱱᱟ ᱱᱤᱭᱚᱢ ᱡᱟᱦᱟᱸ ᱟᱹᱜᱩᱭ ᱪᱟᱹᱭᱮᱫ ᱠᱟᱱ ᱛᱟᱦᱮᱱᱟᱭ, ᱚᱱᱟ ᱫᱷᱟᱨᱟᱥᱟᱭ ᱦᱩᱭᱮᱱ ᱛᱟᱭᱟ᱾ ᱚᱱᱟ ᱠᱚ ᱠᱤᱱᱛᱩ ᱡᱟᱦᱟᱸ ᱠᱚ ᱨᱟᱡᱽᱡᱚ ᱨᱮ ᱟᱠᱚᱣᱟᱜ ᱮᱰᱩᱠᱮᱥᱚᱱ ᱥᱤᱥᱴᱮᱢ ᱠᱷᱟᱹᱛᱤᱨ ᱛᱮ, ᱚᱸᱰᱮᱱ ᱠᱚ ᱦᱚᱲᱟᱜ ᱥᱚᱪᱮᱛᱚᱱᱚᱛᱟ ᱠᱷᱟᱹᱛᱤᱨ ᱛᱮ ᱟᱠᱚᱣᱟᱜ ᱡᱚᱱᱥᱚᱝᱠᱷᱭᱟ ᱵᱨᱤᱫᱽᱫᱷᱤ ᱫᱚᱨ ᱠᱚ ᱵᱟᱠᱚ ᱵᱮᱥᱤ ᱦᱚᱪᱚ ᱟᱠᱟᱫᱟ ᱥᱮ ᱠᱚᱱᱴᱨᱳᱞ ᱨᱮᱠᱚ ᱫᱚᱦᱚ ᱟᱠᱟᱫᱟ, ᱩᱱᱠᱩ ᱠᱚᱣᱟᱜ ᱚᱠᱟ ᱴᱷᱮᱱ ᱪᱚ ᱵᱟᱝ ᱚᱠᱟ ᱴᱷᱮᱱ ᱱᱚᱣᱟ ᱵᱤᱞ ᱠᱷᱟᱹᱛᱤᱨ ᱛᱮ ᱞᱚᱥ ᱦᱩᱭᱩᱜ ᱛᱟᱠᱚᱣᱟ᱾ ᱮᱵᱚᱝ ᱠᱷᱟᱹᱞᱤ ᱞᱚᱥ ᱫᱚ ᱵᱟᱝ, ᱦᱤᱡᱩᱜ ᱠᱟᱱ ᱫᱤᱱ ᱨᱮ ᱱᱚᱣᱟ ᱦᱚᱸ ᱦᱩᱭ ᱫᱟᱲᱮᱭᱟᱜᱼᱟ ᱡᱮ ᱨᱟᱡᱽᱱᱤᱛᱤᱠ ᱵᱷᱟᱵᱮ ᱩᱱᱠᱩ ᱦᱟᱹᱥᱤᱭᱟᱹ ᱨᱮᱠᱚ ᱪᱟᱞᱟᱜ ᱟᱠᱚ᱾ ᱩᱱᱠᱩ ᱚᱱᱟ ᱧᱩᱛᱩᱢ ᱛᱮ ᱧᱮᱞᱟ ᱡᱮ ᱢᱤᱫ ᱡᱟᱹᱛᱤ ᱨᱮᱱ ᱜᱚᱜᱚ ᱦᱚᱲ ᱜᱮ ᱥᱚᱵ ᱥᱚᱝᱥᱚᱫ ᱨᱮ, ᱡᱮᱱᱟᱨᱮᱞ ᱠᱟᱥᱴ ᱨᱮᱱ ᱜᱚᱜᱚ ᱦᱚᱲ ᱜᱮ ᱥᱚᱵ ᱥᱚᱝᱥᱚᱫ ᱨᱮᱠᱚ ᱪᱟᱞᱟᱜ ᱠᱟᱱᱟ ᱠᱚ᱾ ST, SC, OBC᱾ ST, SC, OBC ᱱᱩᱠᱩ ᱠᱚ ᱜᱚᱜᱚ ᱦᱚᱲ ᱫᱚ, ᱦᱮᱸ, ᱱᱩᱠᱩ ᱜᱚᱜᱚ ᱦᱚᱲ ᱫᱚᱢ ᱧᱮᱞᱮᱫ ᱠᱚᱣᱟ ᱡᱮ ᱚᱸᱰᱮ ᱨᱟᱡᱽᱱᱤᱛᱤ ᱨᱮᱦᱚᱸ ᱵᱟᱝ ᱞᱮᱠᱟ ᱜᱮ ᱢᱮᱱᱟᱜᱼᱟ᱾ ᱚᱠᱟ ᱴᱷᱮᱱ ᱪᱚ ᱵᱟᱝ ᱚᱠᱟ ᱴᱷᱮᱱ ᱱᱚᱣᱟ ᱫᱚ ᱢᱤᱫᱴᱮᱱ ᱫᱷᱳᱠᱟ ᱞᱮᱠᱟ, ᱢᱚᱦᱤᱞᱟ ᱜᱚᱜᱚ ᱦᱚᱲᱟᱜ ᱟᱨᱟᱠᱥᱚᱱ ᱵᱤᱞ ᱧᱩᱛᱩᱢ ᱛᱮ, ᱜᱚᱜᱚ ᱦᱚᱲᱟᱜ ᱩᱱᱱᱚᱭᱚᱱ ᱧᱩᱛᱩᱢ ᱠᱟᱛᱮ ᱯᱚᱞᱤᱴᱤᱠᱟᱞ ᱨᱮ ᱩᱱᱠᱩᱣᱟᱜ ᱪᱮᱛᱟᱱ ᱥᱮᱫ ᱟᱹᱜᱩ ᱧᱩᱛᱩᱢ ᱛᱮ ᱢᱤᱫ ᱫᱷᱚᱨᱚᱱ ᱨᱮᱱ ᱜᱚᱜᱚ ᱦᱚᱲ ᱜᱮ ᱪᱮᱛᱟᱱ ᱥᱮᱫ ᱠᱚ ᱨᱟᱠᱟᱵ ᱤᱫᱤᱭᱮᱫ ᱨᱮᱱᱟᱜ ᱢᱤᱫᱴᱮᱱ ᱯᱚᱨᱤᱠᱚᱞᱯᱚᱱᱟ ᱠᱟᱱᱟ, ᱟᱨ ᱵᱟᱹᱠᱤ ᱫᱚ ᱥᱚᱵ ᱞᱟᱛᱟᱨ ᱨᱮᱠᱚ ᱛᱟᱦᱮᱱᱟ᱾ ᱜᱚᱝᱠᱮ, ᱱᱚᱣᱟ ᱢᱟᱛᱚ ᱜᱚᱜᱚ ᱦᱚᱲᱟᱜ ᱵᱷᱳᱴ ᱡᱟᱛᱮ ᱵᱤᱡᱮᱯᱤ ᱥᱮᱫ ᱪᱟᱞᱟᱜ ᱢᱟ, ᱚᱱᱮ ᱚᱱᱟ ᱩᱭᱦᱟᱹᱨ ᱵᱷᱟᱵᱽᱱᱟ ᱠᱟᱛᱮ ᱜᱮ ᱱᱤᱭᱟᱹ ᱥᱚᱢᱚᱭ ᱩᱱᱠᱩ ᱠᱚ ᱵᱟᱪᱷᱟᱣ ᱠᱟᱫᱟ ᱠᱚ ᱜᱚᱜᱚ ᱦᱚᱲᱟᱜ ᱟᱨᱟᱠᱥᱚᱱ ᱨᱮᱱᱟᱜ ᱢᱩᱫᱽᱫᱟ ᱤᱫᱤ ᱠᱟᱛᱮ ᱯᱚᱨᱤᱥᱤᱢᱟ ᱨᱮᱱᱟᱜ ᱵᱤᱞ ᱯᱟᱥ ᱨᱮᱱᱟᱜ ᱠᱚ ᱪᱮᱥᱴᱟᱭᱮᱫ ᱪᱮᱫᱟᱜ ᱵᱟᱝ ᱟᱨᱦᱚᱸ ᱦᱟᱸᱜ ᱱᱚᱰᱮ ᱡᱚᱦᱟᱨ ᱥᱟᱱᱟᱢ ᱧᱮᱞᱮ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱥᱪᱤᱢ ᱵᱟᱝᱞᱟ ᱨᱮ ᱱᱤᱛ ᱵᱷᱳᱴ ᱨᱮᱱᱟᱜ ᱟᱵᱚᱦᱟᱣᱟ, ᱯᱚᱥᱪᱤᱢ ᱵᱟᱝᱞᱟ ᱥᱟᱶ ᱥᱟᱶᱛᱮ ᱟᱨᱦᱚᱸ ᱯᱩᱱᱭᱟᱹ ᱨᱟᱡᱽᱡᱚ ᱨᱮ ᱱᱤᱛ ᱵᱷᱳᱴ ᱦᱩᱭᱩᱜ ᱠᱟᱱᱟ᱾ ᱢᱤᱫ ᱵᱟᱨᱭᱟ ᱨᱟᱡᱽᱡᱚ ᱨᱮᱫᱚ ᱦᱩᱭᱮᱱᱟ ᱟᱨ ᱢᱤᱫ ᱵᱟᱨᱭᱟ ᱨᱟᱡᱽᱡᱚ ᱨᱮᱫᱚ ᱦᱩᱭᱩᱜ ᱞᱟᱹᱜᱤᱫ᱾ ᱟᱵᱚ ᱵᱚᱱ ᱵᱟᱲᱟᱭᱟ ᱯᱚᱥᱪᱤᱢ ᱵᱟᱝᱞᱟ ᱯᱚᱱᱚᱛ ᱨᱮ ᱱᱤᱛ ᱵᱟᱨ ᱫᱷᱟᱣ ᱛᱮ ᱵᱷᱳᱴ ᱦᱩᱭᱩᱜᱼᱟ᱾ ᱢᱤᱫᱴᱮᱱ ᱫᱚ 23 ᱛᱟᱹᱨᱤᱠᱷ ᱨᱮ ᱟᱨ ᱢᱤᱫᱴᱮᱱ ᱫᱚ 29 ᱛᱟᱹᱨᱤᱠᱷ ᱨᱮ᱾ ᱟᱨ ᱦᱤᱡᱩᱜ ᱠᱟᱱ ᱪᱟᱸᱫᱳ ᱨᱮᱱᱟᱜ ᱯᱳᱭᱞᱳ ᱨᱮᱜᱮ ᱢᱮᱱ ᱜᱟᱱᱚᱜᱼᱟ ᱚᱱᱟ ᱨᱮᱱᱟᱜ ᱨᱮᱡᱟᱞᱴ᱾ ᱚᱠᱚᱭ ᱦᱟᱸᱜ ᱯᱚᱥᱪᱤᱢ ᱵᱟᱝᱞᱟ ᱨᱮ ᱥᱚᱨᱠᱟᱨ ᱨᱮᱠᱚ ᱦᱤᱡᱩᱜᱼᱟ, ᱱᱚᱣᱟ ᱫᱚ ᱧᱮᱞ ᱨᱮᱱᱟᱜ ᱚᱯᱮᱠᱷᱟ ᱨᱮ᱾ ᱢᱮᱱᱠᱷᱟᱱ ᱚᱱᱟ ᱛᱟᱞᱟ ᱨᱮᱜᱮ ᱢᱤᱫᱴᱮᱱ ᱮᱢᱟᱨᱡᱮᱱᱥᱤ ᱨᱮ ᱢᱮᱱ ᱜᱟᱱᱚᱜᱼᱟ ᱢᱳᱫᱤ ᱥᱚᱨᱠᱟᱨ ᱢᱤᱫᱴᱮᱱ ᱵᱤᱞ ᱯᱟᱥ ᱨᱮᱱᱟᱜ ᱮ ᱠᱩᱨᱩᱢᱩᱴᱩᱭᱮᱫ ᱛᱟᱦᱮᱸᱫ᱾ ᱢᱤᱫᱴᱮᱱ ᱫᱚ ᱵᱟᱝ, ᱢᱤᱫᱴᱮᱱ ᱵᱤᱞ ᱥᱟᱢᱟᱝ ᱠᱟᱛᱮᱫ ᱟᱨᱦᱚᱸ ᱵᱟᱨᱭᱟ ᱵᱤᱞ, ᱢᱟᱱᱮ ᱯᱮᱭᱟ ᱵᱤᱞ ᱦᱟᱸᱜ ᱯᱟᱥᱚᱜ ᱠᱚᱜᱼᱟ᱾ ᱚᱱᱟ ᱠᱚ ᱢᱩᱫᱽᱨᱮ ᱢᱤᱫᱴᱮᱱ ᱵᱤᱛᱚᱨᱠᱤᱛᱚ ᱡᱟᱦᱟᱸ ᱵᱤᱞ ᱥᱟᱢᱟᱝ ᱨᱮ ᱦᱮᱡ ᱮᱱᱟ, ᱚᱱᱟ ᱫᱚ ᱦᱩᱭᱩᱜ ᱠᱟᱱᱟ ᱜᱚᱜᱚ ᱦᱚᱲᱟᱜ ᱨᱤᱡᱟᱨᱵᱷᱮᱥᱚᱱ᱾ ᱚᱱᱟ ᱫᱚ ᱞᱳᱠᱥᱚᱵᱷᱟ ᱟᱥᱚᱱ ᱠᱚᱨᱮ ᱜᱚᱜᱚ ᱦᱚᱲ ᱠᱚ, ᱛᱤᱱᱟᱹᱜ ᱜᱚᱜᱚ ᱦᱚᱲ ᱠᱚ ᱢᱮᱱᱟᱜ ᱠᱚᱣᱟ ᱱᱤᱛ, ᱚᱱᱟ ᱠᱷᱚᱱ ᱟᱨᱚ ᱮᱠᱥᱴᱨᱟ 33%, ᱢᱟᱱᱮ 33% ᱨᱤᱡᱟᱨᱵᱷᱮᱥᱚᱱ ᱠᱚ ᱮᱢᱟ ᱠᱚᱣᱟ᱾ ᱱᱚᱣᱟ ᱦᱚᱛᱮᱡ ᱛᱮ 2 ᱫᱤᱱ ᱨᱮᱱᱟᱜ ᱚᱫᱷᱤᱵᱮᱥᱚᱱ ᱠᱚ ᱰᱟᱠᱟᱣ ᱞᱮᱫᱟ᱾ ᱚᱱᱟ ᱫᱚ 16 ᱛᱟᱹᱨᱤᱠᱷ ᱟᱨ 17 ᱛᱟᱹᱨᱤᱠᱷ ᱮᱯᱨᱤᱞ ᱪᱟᱸᱫᱳ ᱨᱮᱱᱟᱜ᱾ ᱢᱮᱱᱠᱷᱟᱱ ᱚᱱᱟ ᱵᱤᱞ ᱞᱟᱹᱭ ᱛᱚᱨᱟ ᱜᱟᱱᱚᱜᱼᱟ ᱡᱮ ᱵᱟᱝ ᱯᱟᱥ ᱞᱮᱱᱟ᱾ ᱵᱤᱨᱳᱫᱷᱤ ᱯᱚᱠᱠᱷᱚ ᱡᱟᱦᱟᱸᱭ ᱢᱮᱱᱟᱜ ᱠᱚᱣᱟ, ᱤᱱᱰᱤᱭᱟ ᱡᱳᱴ, ᱱᱩᱠᱩ ᱵᱟᱝ ᱠᱚ ᱥᱚᱢᱚᱨᱛᱷᱚᱱ ᱟᱫᱟ᱾ ᱜᱚᱢᱠᱮ, ᱚᱠᱟ ᱞᱮᱠᱟᱢ ᱧᱮᱞ ᱮᱫᱟ ᱱᱚᱜᱼᱚᱭ ᱡᱮ ᱵᱤᱞ ᱜᱚᱜᱚ ᱦᱚᱲ ᱠᱚᱣᱟᱜ ᱟᱨᱦᱚᱸ ᱮᱠᱥᱴᱨᱟ ᱡᱟᱦᱟᱸ ᱨᱤᱡᱟᱨᱵᱷᱮᱥᱚᱱ ᱨᱮᱱᱟᱜ ᱠᱟᱛᱷᱟ ᱨᱟᱠᱟᱵ ᱠᱟᱱ ᱛᱟᱦᱮᱸᱫ, 33%, 33%, ᱱᱚᱣᱟ ᱵᱤᱞ ᱟᱢ ᱚᱠᱟ ᱞᱮᱠᱟᱢ ᱧᱮᱞ ᱮᱫᱟ? ᱟᱨ ᱱᱤᱭᱟᱹ ᱚᱠᱛᱚ ᱨᱮᱜᱮ, ᱚᱱᱟ ᱵᱷᱳᱴ ᱚᱠᱛᱚ ᱨᱮᱜᱮ? ᱦᱮᱸ, ᱥᱟᱱᱟᱢ ᱠᱚᱜᱮ ᱡᱚᱦᱟᱨ᱾ ᱯᱩᱭᱞᱟᱹ ᱨᱮ ᱦᱩᱞ ᱱᱤᱭᱩᱡᱽ ᱧᱮᱧᱮᱞᱮᱱ ᱥᱟᱱᱟᱢ ᱠᱚ ᱤᱧ ᱯᱟᱦᱴᱟ ᱠᱷᱚᱱ ᱦᱩᱞ ᱡᱚᱦᱟᱨ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱡᱟᱦᱟᱸ ᱜᱚᱜᱚ ᱛᱟᱠᱚ ᱞᱟᱹᱜᱤᱫ 33% ᱨᱤᱡᱟᱨᱵᱷᱮᱥᱚᱱ ᱨᱮᱱᱟᱜ ᱠᱟᱛᱷᱟ ᱢᱮᱱ ᱠᱟᱛᱮ ᱱᱚᱣᱟ 16, 17, 18 ᱡᱟᱦᱟᱸ ᱵᱤᱥᱮᱥ ᱚᱫᱷᱤᱵᱮᱥᱚᱱ ᱥᱚᱛᱨᱚ ᱦᱚᱦᱚ ᱦᱩᱭ ᱞᱮᱱᱟ, ᱱᱚᱣᱟ ᱢᱚᱦᱤᱞᱟ ᱨᱤᱡᱟᱨᱵᱷᱮᱥᱚᱱ ᱡᱟᱛᱮ ᱵᱷᱟᱨᱚᱛ ᱫᱤᱥᱚᱢ ᱨᱮᱱ ᱟᱵᱚ ᱥᱟᱱᱟᱢ ᱜᱮᱵᱚᱱ ᱵᱟᱰᱟᱭᱟ ᱡᱮ 50%, ᱚᱨᱛᱷᱟᱛ ᱟᱫᱷᱟ ᱟᱵᱟᱫᱤ ᱫᱚ ᱟᱵᱚ ᱜᱚᱜᱚ ᱛᱟᱠᱚᱣᱟᱜ ᱠᱟᱱᱟ ᱟᱨ ᱟᱫᱷᱟ ᱟᱵᱟᱫᱤ ᱫᱚ ᱵᱟᱵᱟ ᱛᱟᱠᱚᱣᱟᱜ᱾ ᱠᱤᱱᱛᱩ ᱨᱟᱡᱽᱱᱤᱛᱤ ᱨᱮ ᱧᱮᱞᱚᱜ ᱠᱟᱱᱟ ᱡᱮ ᱜᱚᱜᱚ ᱛᱟᱠᱚᱣᱟᱜ ᱥᱚᱝᱠᱷᱭᱟ ᱵᱟᱝ ᱞᱮᱠᱟ ᱜᱮ ᱢᱮᱱᱟᱜᱼᱟ᱾ ᱚᱱᱟ ᱠᱷᱟᱹᱛᱤᱨ ᱛᱮᱜᱮ ᱢᱚᱦᱤᱞᱟ ᱟᱨᱚᱠᱥᱚᱱ 33% ᱟᱹᱜᱩ ᱨᱮᱱᱟᱜ ᱥᱚᱨᱠᱟᱨᱮ ᱠᱩᱨᱩᱢᱩᱴᱩᱭᱮᱫ ᱛᱟᱦᱮᱱᱟ᱾ ᱠᱤᱱᱛᱩ ᱡᱟᱦᱟᱸ 16 ᱛᱟᱹᱨᱤᱠᱷ ᱦᱤᱞᱳᱜ ᱡᱟᱦᱟᱸ 16, 17, 18 ᱡᱟᱦᱟᱸ ᱚᱫᱷᱤᱵᱮᱥᱚᱱ ᱠᱚ ᱦᱚᱦᱚ ᱞᱮᱫᱟ, ᱱᱚᱣᱟ ᱫᱚ ᱜᱚᱜᱚ ᱛᱟᱠᱚ ᱞᱟᱹᱜᱤᱫ, ᱜᱚᱜᱚ ᱛᱟᱠᱚᱣᱟᱜ ᱟᱨᱚᱠᱥᱚᱱ ᱢᱮᱱ ᱠᱟᱛᱮ ᱠᱚ ᱦᱚᱦᱚ ᱞᱮᱫᱟ, ᱢᱮᱱᱠᱷᱟᱱ ᱡᱟᱦᱟᱸ ᱵᱟᱥᱛᱚᱵ ᱠᱟᱛᱷᱟ ᱠᱟᱱᱟ ᱥᱮ ᱥᱟᱹᱨᱤ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱡᱮ ᱜᱚᱜᱚ ᱛᱟᱠᱚᱣᱟᱜ ᱡᱟᱦᱟᱸ ᱟᱨᱚᱠᱥᱚᱱ 33% ᱵᱷᱟᱨᱚᱛᱤᱭᱚ ᱥᱚᱝᱵᱤᱫᱷᱟᱱ ᱨᱮ ᱥᱚᱝᱥᱳᱫᱷᱚᱱ ᱠᱟᱛᱮ ᱞᱟᱹᱜᱩ ᱨᱮᱱᱟᱜ ᱠᱟᱛᱷᱟ, ᱚᱱᱟ 2023 ᱥᱮᱯᱴᱮᱢᱵᱚᱨ ᱢᱟᱥ ᱨᱮᱜᱮ ᱚᱱᱟ ᱟᱭᱤᱱ ᱯᱟᱥ ᱟᱠᱟᱱᱟ ᱮᱵᱚᱝ ᱞᱳᱠᱥᱚᱵᱷᱟ, ᱨᱟᱡᱽᱡᱚᱥᱚᱵᱷᱟ ᱵᱟᱱᱟᱨ ᱥᱚᱵᱷᱟ ᱨᱮᱜᱮ ᱯᱟᱥ ᱟᱠᱟᱱᱟ, ᱥᱟᱶᱛᱮ ᱨᱟᱥᱴᱨᱚᱯᱚᱛᱤᱭᱟᱜ ᱦᱚᱸ ᱱᱚᱣᱟ ᱨᱮ ᱥᱣᱤᱠᱨᱤᱛᱤ ᱧᱟᱢ ᱟᱠᱟᱱᱟ᱾ ᱠᱤᱱᱛᱩ ᱱᱚᱣᱟ ᱢᱚᱦᱤᱞᱟ ᱥᱮ ᱜᱚᱜᱚ ᱛᱟᱠᱚᱣᱟᱜ ᱨᱤᱡᱟᱨᱵᱷᱮᱥᱚᱱ ᱤᱫᱤ ᱠᱟᱛᱮ ᱱᱚᱣᱟ ᱚᱫᱷᱤᱵᱮᱥᱚᱱ ᱦᱚᱦᱚ ᱠᱟᱛᱮ ᱩᱱᱠᱩᱣᱟᱜ ᱧᱩᱛᱩᱢ ᱦᱟᱛᱟᱣ ᱠᱟᱛᱮ ᱱᱚᱰᱮ ᱫᱚ ᱪᱮᱥᱴᱟ ᱛᱟᱦᱮᱸ ᱠᱟᱱᱟ ᱡᱮ ᱯᱚᱨᱤᱥᱤᱢᱟᱱ ᱡᱟᱦᱟᱸ ᱠᱟᱱ ᱛᱟᱵᱚᱱᱟ ᱥᱮ ᱰᱤᱞᱤᱢᱤᱴᱮᱥᱚᱱ ᱡᱟᱦᱟᱸ ᱠᱟᱱᱟ, ᱱᱚᱜᱼᱚ ᱱᱚᱣᱟ ᱵᱤᱞ ᱯᱟᱥ ᱨᱮᱱᱟᱜ ᱠᱚ ᱪᱮᱥᱴᱟᱭᱮᱫ ᱛᱟᱦᱮᱱᱟ᱾ ᱠᱟᱨᱚᱱ ᱟᱵᱚ ᱵᱚᱱ ᱵᱟᱰᱟᱭᱟ ᱡᱮ ᱵᱚᱨᱛᱚᱢᱟᱱ ᱨᱮ ᱡᱟᱦᱟᱸ ᱞᱳᱠᱥᱚᱵᱷᱟ ᱥᱤᱴ ᱢᱮᱱᱟᱜᱼᱟ ᱵᱷᱟᱨᱚᱛ ᱫᱤᱥᱚᱢ ᱨᱮ, ᱚᱱᱟ 543ᱴᱤ ᱢᱮᱱᱟᱜᱼᱟ᱾ ᱥᱚᱨᱠᱟᱨ ᱫᱚᱭ ᱪᱤᱠᱟᱭᱮᱫᱟ ᱡᱮ ᱚᱱᱟ 543ᱴᱤ ᱥᱤᱴ ᱢᱚᱫᱽᱫᱷᱮ ᱨᱮ 33% ᱥᱤᱴ ᱡᱮ ᱨᱤᱡᱟᱨᱵᱷᱮᱥᱚᱱ ᱤᱧ ᱮᱢᱟ ᱠᱚᱣᱟ, ᱱᱚᱝᱠᱟ ᱫᱚ ᱩᱱᱤ ᱫᱚ ᱵᱟᱭ ᱩᱭᱦᱟᱹᱨ ᱵᱷᱟᱵᱽᱱᱟ᱾ ᱩᱱᱠᱩ ᱞᱟᱹᱜᱤᱫ ᱟᱵᱟᱨ ᱱᱟᱣᱟ ᱛᱮ ᱯᱚᱨᱤᱥᱚᱝᱠᱷᱟᱱ ᱯᱚᱨᱤᱥᱤᱢᱤᱛ ᱠᱟᱛᱮ ᱱᱟᱣᱟ ᱥᱚᱝᱠᱷᱭᱟᱭ ᱩᱰᱩᱠᱟᱭ, ᱡᱟᱦᱟᱸ ᱱᱟᱣᱟ ᱥᱚᱝᱠᱷᱭᱟ ᱞᱳᱠᱥᱚᱵᱷᱟ ᱥᱤᱴ ᱩᱰᱩᱠᱚᱜᱼᱟ, ᱚᱸᱰᱮ ᱠᱷᱚᱡ ᱜᱚᱜᱚ ᱛᱟᱠᱚ ᱨᱤᱡᱟᱨᱵᱷᱮᱥᱚᱱ ᱥᱤᱴ ᱮ ᱮᱢᱟ ᱠᱚᱣᱟ᱾ ᱮᱵᱟᱨᱮ ᱚᱱᱟ ᱥᱚᱝᱠᱷᱭᱟ ᱫᱚ ᱩᱰᱩᱠᱚᱜᱼᱟ ᱚᱱᱟ ᱵᱤᱵᱷᱤᱱᱱᱚ ᱵᱤᱵᱷᱤᱱᱱᱚ ᱨᱟᱡᱽᱡᱚ ᱨᱮᱱᱟᱜ ᱡᱟᱦᱟᱸ ᱡᱚᱱᱥᱚᱝᱠᱷᱭᱟ ᱢᱮᱱᱟᱜᱼᱟ ᱱᱤᱛ, ᱚᱱᱟ ᱡᱚᱱᱥᱚᱝᱠᱷᱭᱟ ᱟᱫᱷᱟᱨ ᱛᱮ ᱚᱱᱟ ᱥᱚᱝᱠᱷᱭᱟᱭ ᱩᱰᱩᱠᱟ᱾ ᱥᱮ ᱦᱤᱥᱟᱹᱵ ᱛᱮ ᱚᱸᱰᱮ ᱚᱱᱟ ᱨᱟᱡᱽᱡᱚ ᱨᱮᱱᱟᱜ ᱞᱳᱠᱥᱚᱵᱷᱟ ᱥᱤᱴ ᱥᱮ ᱵᱤᱫᱷᱟᱱ ᱥᱚᱵᱷᱟ ᱥᱤᱴ ᱮ ᱵᱮᱥᱤᱭᱟᱭ᱾ ᱮᱵᱚᱝ ᱱᱚᱜᱼᱚ ᱱᱚᱣᱟ ᱠᱷᱟᱹᱛᱤᱨ ᱛᱮᱜᱮ ᱱᱚᱣᱟ ᱯᱚᱨᱤᱥᱤᱢᱟᱱ ᱨᱮᱱᱟᱜ ᱢᱩᱫᱽᱫᱟ, ᱢᱮᱱ ᱢᱩᱫᱽᱫᱟ ᱦᱩᱭᱩᱜ ᱠᱟᱱᱟ, ᱠᱤᱱᱛᱩ ᱚᱫᱷᱤᱵᱮᱥᱚᱱ ᱮ ᱦᱚᱦᱚᱭᱮᱫᱟ ᱜᱚᱜᱚ ᱦᱚᱲᱟᱜ ᱟᱨᱚᱠᱪᱷᱚᱱ ᱨᱮᱱᱟᱜ ᱧᱩᱛᱩᱢ ᱛᱮ, ᱡᱟᱦᱟᱸ ᱫᱚ ᱟᱵᱚ ᱵᱚᱱ ᱧᱮᱞ ᱠᱮᱫᱟ ᱡᱮ ᱚᱱᱟ ᱞᱳᱠᱥᱚᱵᱷᱟ ᱨᱮ ᱵᱟᱝ ᱯᱟᱥ ᱫᱟᱲᱮᱣᱟᱫᱟ ᱮᱵᱚᱝ ᱚᱱᱟ ᱵᱤᱯᱚᱠᱥ ᱟᱜ ᱵᱷᱳᱴ ᱢᱟᱫᱽᱫᱷᱚᱢ ᱛᱮ ᱚᱱᱟ ᱱᱤᱭᱚᱢ ᱡᱟᱦᱟᱸ ᱟᱹᱜᱩ ᱦᱚᱪᱚᱭᱮᱫ ᱠᱟᱱ ᱛᱟᱦᱮᱱᱟᱭ, ᱚᱱᱟ ᱫᱷᱟᱨᱟᱥᱟᱭ ᱦᱩᱭᱮᱱ ᱛᱟᱭᱟ᱾ ᱚᱱᱟ ᱠᱚ ᱠᱟᱛᱷᱟ ᱢᱩᱫᱽᱨᱮ ᱡᱟᱦᱟᱸ ᱠᱚ ᱟᱢ ᱞᱟᱹᱭ ᱠᱮᱫᱟ, ᱚᱱᱟ ᱫᱚ ᱦᱩᱭᱩᱜ ᱠᱟᱱᱟ ᱢᱤᱫᱴᱮᱱ ᱫᱚ ᱰᱤᱞᱤᱢᱤᱴᱮᱥᱚᱱ ᱟᱨᱠᱤ᱾ ᱟᱫᱚ ᱱᱚᱣᱟ ᱰᱤᱞᱤᱢᱤᱴᱮᱥᱚᱱ ᱠᱟᱛᱷᱟ ᱡᱩᱫᱤ ᱵᱮᱥ ᱠᱚᱡ ᱛᱮ ᱯᱩᱥᱴᱟᱹᱣ ᱥᱟᱺᱦᱤᱡ ᱮᱢ ᱞᱟᱹᱭ ᱟᱠᱚᱣᱟ ᱡᱮ ᱱᱚᱣᱟ ᱫᱚ ᱪᱮᱫ ᱠᱟᱱᱟ ᱟᱨ ᱚᱠᱟ ᱞᱮᱠᱟᱨᱮ ᱱᱚᱣᱟ ᱫᱚ ᱠᱟᱨᱡᱚᱠᱚᱨᱚᱜᱼᱟ ᱟᱨᱠᱤ᱾ ᱟᱵᱚ ᱵᱚᱱ ᱵᱟᱰᱟᱭᱟ ᱡᱮ ᱱᱤᱛ ᱵᱚᱨᱛᱚᱢᱟᱱ ᱨᱮ 543ᱴᱤ ᱞᱳᱠᱥᱚᱵᱷᱟ ᱥᱤᱴ ᱢᱮᱱᱟᱜᱼᱟ ᱮᱵᱚᱝ ᱟᱵᱚᱣᱟᱜ ᱥᱚᱝᱠᱷᱭᱟ ᱦᱚᱸ ᱟᱭᱢᱟ ᱵᱮᱥᱤ ᱟᱠᱟᱱ ᱛᱟᱵᱚᱱᱟ᱾ ᱮᱠᱷᱚᱱ ᱠᱮᱱᱫᱨᱚ ᱥᱚᱨᱠᱟᱨ ᱢᱚᱱᱮᱭᱮᱫᱟᱭ ᱡᱮ ᱵᱟᱝᱢᱟ ᱞᱳᱠᱥᱚᱵᱷᱟ ᱨᱮ ᱥᱮ ᱵᱤᱫᱷᱟᱱ ᱥᱚᱵᱷᱟ ᱨᱮ ᱡᱮᱦᱮᱛᱩ ᱥᱚᱝᱠᱷᱭᱟ ᱟᱵᱚᱣᱟᱜ ᱵᱷᱟᱨᱚᱛ ᱫᱤᱥᱚᱢ ᱨᱮᱱ ᱦᱚᱲᱟᱜ ᱥᱚᱝᱠᱷᱭᱟ ᱵᱮᱥᱤ ᱟᱠᱟᱱᱟ, ᱚᱱᱟᱛᱮ ᱥᱚᱝᱠᱷᱭᱟ ᱟᱫᱷᱟᱨ ᱛᱮ ᱞᱳᱠᱥᱚᱵᱷᱟ ᱮᱵᱚᱝ ᱨᱟᱡᱽᱡᱚ ᱥᱚᱵᱷᱟ ᱨᱮ ᱮᱢᱯᱤ ᱥᱮ ᱮᱢᱮᱞᱮ ᱠᱚᱣᱟᱜ ᱥᱤᱴ ᱵᱮᱥᱤ ᱦᱩᱭᱩᱜᱼᱟ᱾ ᱟᱥᱚᱞ ᱫᱚ ᱦᱩᱭᱩᱜ ᱠᱟᱱᱟ ᱡᱮ ᱟᱵᱚ ᱡᱩᱫᱤ ᱵᱚᱱ ᱧᱮᱞ ᱵᱚᱨᱛᱚᱢᱟᱱ ᱥᱚᱢᱚᱭ ᱨᱮ ᱥᱚᱵ ᱛᱷᱮᱠᱮ ᱵᱮᱥᱤ ᱱᱤᱛ ᱡᱟᱦᱟᱸ ᱢᱟᱱᱮ ᱮᱞᱟᱠᱟ ᱠᱚᱨᱮ ᱟᱵᱟᱫᱤ ᱵᱮᱥᱤ ᱟᱠᱟᱱᱟ, ᱚᱱᱟ ᱫᱚ ᱦᱩᱭᱩᱜ ᱠᱟᱱᱟ ᱢᱮᱱ ᱜᱟᱱᱚᱜᱼᱟ ᱦᱤᱱᱫᱤ ᱵᱷᱟᱥᱤ ᱮᱞᱟᱠᱟ, ᱡᱮᱢᱚᱱ ᱤᱭᱩᱯᱤ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱨᱟᱡᱚᱥᱛᱷᱟᱱ, ᱱᱚᱜᱼᱚ ᱱᱚᱣᱟ ᱠᱚ ᱨᱟᱡᱽᱡᱚ ᱨᱮᱜᱮ ᱥᱚᱵ ᱠᱷᱚᱱ ᱵᱮᱥᱤ ᱱᱤᱛ ᱡᱚᱱᱥᱚᱝᱠᱷᱭᱟ ᱵᱮᱥᱤ ᱟᱠᱟᱱᱟ᱾ ᱮᱵᱚᱝ ᱱᱚᱣᱟ ᱡᱚᱱᱥᱚᱝᱠᱷᱭᱟ ᱟᱫᱷᱟᱨ ᱛᱮ ᱡᱩᱫᱤ ᱟᱢ ᱞᱳᱠᱥᱚᱵᱷᱟ ᱥᱤᱴ ᱮᱢ ᱱᱤᱨᱫᱷᱟᱨᱤᱛ, ᱛᱟᱦᱚᱞᱮ ᱥᱣᱟᱵᱷᱟᱵᱤᱠ ᱠᱟᱱ ᱜᱮᱭᱟ ᱡᱮ ᱡᱟᱦᱟᱸ ᱮᱞᱟᱠᱟ ᱨᱮ, ᱡᱟᱦᱟᱸ ᱨᱟᱡᱽᱡᱚ ᱨᱮ ᱡᱟᱦᱟᱸ ᱛᱤᱱᱟᱹᱜ ᱵᱮᱥᱤ ᱯᱚᱯᱩᱞᱮᱥᱚᱱ ᱠᱟᱱᱟ, ᱚᱱᱟ ᱨᱟᱡᱽᱡᱚ ᱨᱮᱱ ᱦᱚᱸ ᱚᱱᱟ ᱠᱚ ᱞᱳᱠᱥᱚᱵᱷᱟ ᱥᱤᱴ ᱵᱮᱥᱤ ᱠᱚ ᱧᱟᱢᱟ ᱠᱚ᱾ ᱠᱤᱱᱛᱩ ᱡᱟᱦᱟᱸ ᱠᱚ ᱨᱟᱡᱽᱡᱚ ᱨᱮ ᱟᱠᱚᱣᱟᱜ ᱮᱰᱩᱠᱮᱥᱚᱱ ᱥᱤᱥᱴᱮᱢ ᱠᱷᱟᱹᱛᱤᱨ ᱛᱮ, ᱚᱸᱰᱮᱱ ᱠᱚ ᱦᱚᱲᱟᱜ ᱥᱚᱪᱮᱛᱚᱱᱚᱛᱟ ᱠᱷᱟᱹᱛᱤᱨ ᱛᱮ ᱟᱠᱚᱣᱟᱜ ᱡᱚᱱᱥᱚᱝᱠᱷᱭᱟ ᱵᱨᱤᱫᱽᱫᱷᱤ ᱫᱚᱨ ᱠᱚ ᱵᱟᱠᱚ ᱵᱮᱥᱤ ᱦᱚᱪᱚ ᱟᱠᱟᱫᱟ ᱥᱮ ᱠᱚᱱᱴᱨᱳᱞ ᱨᱮᱠᱚ ᱫᱚᱦᱚ ᱟᱠᱟᱫᱟ, ᱩᱱᱠᱩ ᱠᱚᱣᱟᱜ ᱚᱠᱟ ᱴᱷᱮᱱ ᱪᱚ ᱵᱟᱝ ᱚᱠᱟ ᱴᱷᱮᱱ ᱱᱚᱣᱟ ᱵᱤᱞ ᱠᱷᱟᱹᱛᱤᱨ ᱛᱮ ᱞᱚᱥ ᱦᱩᱭᱩᱜ ᱛᱟᱠᱚᱣᱟ᱾ ᱮᱵᱚᱝ ᱠᱷᱟᱹᱞᱤ ᱞᱚᱥ ᱫᱚ ᱵᱟᱝ, ᱦᱤᱡᱩᱜ ᱠᱟᱱ ᱫᱤᱱ ᱨᱮ ᱱᱚᱣᱟ ᱦᱚᱸ ᱦᱩᱭ ᱫᱟᱲᱮᱭᱟᱜᱼᱟ ᱡᱮ ᱨᱟᱡᱽᱱᱤᱛᱤᱠ ᱵᱷᱟᱵᱮ ᱩᱱᱠᱩ ᱦᱟᱹᱥᱤᱭᱟᱹ ᱨᱮᱠᱚ ᱪᱟᱞᱟᱜ ᱟᱠᱚ, ᱩᱱᱠᱩᱣᱟᱜ ᱢᱤᱫᱴᱮᱱ ᱥᱚᱨᱠᱟᱨ ᱵᱮᱱᱟᱣ ᱨᱮ ᱡᱟᱦᱟᱸ ᱛᱟᱭᱱᱚᱢ ᱦᱚᱪᱚᱜ ᱟᱠᱚ ᱦᱟᱸᱜ, ᱨᱟᱡᱽᱱᱤᱛᱤᱠ ᱵᱷᱟᱵᱛᱮ ᱩᱱᱠᱩ ᱟᱠᱚᱣᱟᱜ ᱡᱟᱦᱟᱸ ᱯᱟᱣᱟᱨ ᱛᱟᱦᱮᱸ ᱫᱚᱨᱠᱟᱨ ᱠᱟᱱᱟ ᱨᱚᱲ ᱨᱮᱱᱟᱜ ᱞᱳᱠᱥᱚᱵᱷᱟ ᱨᱮ, ᱚᱱᱟ ᱯᱟᱣᱟᱨ ᱟᱠᱚᱣᱟᱜ ᱵᱟᱝ ᱛᱟᱦᱮᱱᱟ᱾ ᱮᱠᱫᱚᱢ, ᱮᱠᱫᱚᱢ, ᱮᱠᱫᱚᱢ᱾ ᱞᱳᱠᱥᱚᱵᱷᱟ ᱨᱮ ᱡᱟᱦᱟᱸ ᱯᱟᱣᱟᱨ ᱢᱮᱱᱟᱜᱼᱟ ᱥᱮ ᱡᱟᱦᱟᱸ ᱜᱩᱨᱩᱛᱛᱚ ᱢᱮᱱᱟᱜᱼᱟ ᱱᱤᱛ ᱢᱤᱫᱴᱮᱱ ᱥᱚᱨᱠᱟᱨ ᱵᱮᱱᱟᱣ ᱞᱟᱹᱜᱤᱫ ᱛᱮ, ᱡᱟᱦᱟᱸ ᱵᱤᱵᱷᱤᱱᱱᱚ ᱨᱟᱡᱽᱡᱚ ᱠᱷᱚᱱ ᱡᱟᱦᱟᱸᱭ ᱥᱟᱝᱥᱚᱫ ᱪᱩᱱᱟᱣ ᱡᱤᱛᱟᱹᱣ ᱠᱟᱛᱮ ᱠᱚ ᱫᱤᱞᱞᱤ ᱠᱚ ᱪᱟᱞᱟᱜ ᱠᱟᱱᱟ ᱠᱚ, ᱮᱵᱚᱝ ᱩᱱᱠᱩᱣᱟᱜ ᱡᱟᱦᱟᱸ ᱢᱤᱫᱴᱮᱱ ᱮᱦᱮᱢ ᱵᱷᱩᱢᱤᱠᱟ ᱢᱮᱱᱟᱜᱼᱟ ᱠᱮᱱᱫᱨᱚ ᱥᱚᱨᱠᱟᱨ ᱜᱚᱴᱷᱚᱱ ᱨᱮ, ᱚᱱᱟ ᱵᱷᱩᱢᱤᱠᱟ ᱛᱚᱠᱷᱚᱱ ᱵᱟᱝ ᱞᱮᱠᱟ ᱜᱮ ᱩᱱᱠᱩᱣᱟᱜ ᱛᱟᱦᱮᱱᱟ᱾ ᱠᱟᱨᱚᱱ ᱱᱚᱣᱟ ᱠᱤᱪᱷᱩ ᱥᱴᱮᱴ ᱢᱤᱞᱟᱹᱣ ᱠᱟᱛᱮ ᱜᱮ ᱩᱱᱠᱩ ᱢᱤᱫᱴᱮᱱ ᱱᱚᱝᱠᱟᱱ ᱡᱟᱭᱜᱟ ᱨᱮᱠᱚ ᱯᱳᱸᱣᱪᱷᱟᱜᱼᱟ ᱡᱮ ᱚᱸᱰᱮ ᱠᱷᱚᱡ ᱜᱮ ᱢᱤᱫᱴᱮᱱ ᱥᱚᱨᱠᱟᱨ ᱵᱮᱱᱟᱣ ᱨᱮᱱᱟᱜ ᱯᱚᱨᱤᱥᱛᱷᱤᱛᱤ ᱨᱮᱠᱚ ᱛᱟᱦᱮᱸ ᱫᱟᱲᱮᱭᱟᱜᱼᱟ᱾ ᱮᱵᱚᱝ ᱦᱚᱭᱛᱳ ᱥᱟᱭᱤᱰ ᱠᱷᱚᱱ ᱦᱟᱸᱰᱮ ᱱᱟᱰᱮ ᱠᱷᱚᱡ ᱠᱤᱪᱷᱩ ᱟᱨᱚ ᱠᱚ ᱦᱟᱛᱟᱣ ᱠᱮᱫ ᱠᱚᱣᱟ ᱠᱚ ᱮᱢᱯᱤ, ᱥᱮ ᱜᱚᱲᱚ ᱠᱚ ᱦᱟᱛᱟᱣ ᱠᱮᱫᱟ ᱟᱨ ᱥᱚᱨᱠᱟᱨ ᱠᱚ ᱵᱮᱱᱟᱣ ᱠᱮᱫᱟ᱾ ᱟᱨ ᱵᱟᱹᱠᱤ ᱫᱚ ᱧᱮᱞᱚᱜᱼᱟ ᱡᱮ ᱩᱱᱠᱩ ᱨᱟᱡᱽᱱᱤᱛᱤ ᱵᱷᱟᱵᱮ ᱚᱱᱠᱟ ᱯᱨᱚᱵᱷᱟᱵᱽ ᱵᱟᱠᱚ ᱫᱚᱦᱚ ᱫᱟᱲᱮᱭᱟᱜᱼᱟ ᱡᱟᱦᱟᱸ ᱱᱤᱛ ᱢᱮᱱᱟᱜᱼᱟ᱾ ᱱᱚᱜᱼᱚ ᱱᱚᱣᱟ ᱦᱚᱛᱮᱡ ᱛᱮ ᱰᱤᱞᱤᱢᱤᱴᱮᱥᱚᱱ ᱨᱮᱱᱟᱜ ᱟᱨ ᱡᱩᱫᱤ ᱯᱩᱥᱴᱟᱹᱣ ᱥᱟᱺᱦᱤᱡ ᱤᱧ ᱞᱟᱹᱭᱟ, ᱛᱟᱦᱚᱞᱮ ᱟᱯᱮ ᱯᱮ ᱵᱟᱲᱟᱭ ᱛᱟᱵᱚᱱᱟ ᱡᱮ ᱵᱤᱫᱷᱟᱱ ᱥᱚᱵᱷᱟ ᱡᱟᱦᱟᱸ ᱮᱨᱤᱭᱟ ᱛᱟᱦᱮᱱᱟ ᱥᱮ ᱞᱳᱠ ᱥᱚᱵᱷᱟ ᱨᱮᱱᱟᱜ ᱡᱟᱦᱟᱸ ᱮᱨᱤᱭᱟ, ᱟᱵᱚ ᱵᱚᱱ ᱧᱮᱞᱟ ᱠᱤᱪᱷᱩ ᱫᱤᱱ ᱯᱚᱨ ᱯᱚᱨ ᱜᱮ ᱚᱱᱟ ᱮᱨᱤᱭᱟ ᱠᱚ ᱦᱟᱱᱛᱮ ᱱᱟᱛᱮᱜᱼᱟ᱾ ᱢᱟᱱᱮ ᱢᱤᱫᱴᱮᱱ ᱵᱤᱫᱷᱟᱱ ᱥᱚᱵᱷᱟ ᱱᱤᱛ ᱡᱩᱫᱤ ᱵᱚᱱ ᱥᱟᱵᱟ, 2026 ᱨᱮ ᱡᱟᱦᱟᱸ ᱵᱤᱫᱷᱟᱱ ᱥᱚᱵᱷᱟ ᱮᱨᱤᱭᱟ ᱢᱮᱱᱟᱜᱼᱟ, ᱦᱚᱭᱛᱳ ᱱᱮᱠᱥᱴ ᱡᱟᱦᱟᱸ ᱵᱤᱫᱷᱟᱱ ᱥᱚᱵᱷᱟ ᱵᱷᱳᱴ ᱦᱩᱭᱩᱜᱼᱟ, ᱚᱱᱟ ᱵᱤᱫᱷᱟᱱ ᱥᱚᱵᱷᱟ ᱨᱮᱱᱟᱜ ᱮᱨᱤᱭᱟ ᱫᱚ ᱟᱨᱚ ᱮᱴᱟᱜ ᱵᱤᱫᱷᱟᱱ ᱥᱚᱵᱷᱟ ᱮᱨᱤᱭᱟ ᱥᱮᱫ ᱠᱚ ᱟᱫᱮᱨ ᱟᱠᱟᱫᱟ ᱥᱮ ᱚᱱᱛᱮ ᱠᱚ ᱠᱷᱳᱲ ᱟᱠᱟᱫᱟ᱾ ᱚᱱᱠᱟᱜᱮ ᱡᱟᱦᱟᱸ ᱞᱳᱠ ᱥᱚᱵᱷᱟ ᱨᱮᱱᱟᱜ ᱡᱟᱦᱟᱸ ᱮᱨᱤᱭᱟ ᱠᱚ ᱛᱟᱦᱮᱱᱟ, ᱚᱱᱟ ᱮᱨᱤᱭᱟ ᱠᱚ ᱦᱟᱱᱛᱮ ᱱᱟᱛᱮ ᱫᱟᱲᱮᱭᱟᱜᱼᱟ, ᱦᱮᱨᱯᱷᱮᱨ ᱫᱟᱲᱮᱭᱟᱜᱼᱟ᱾ ᱟᱫᱚ ᱱᱚᱣᱟ ᱠᱚᱜᱮ ᱠᱚ ᱵᱤᱨᱳᱫᱷ ᱠᱮᱫᱟ ᱠᱚ, ᱱᱩᱠᱩᱣᱟᱜ ᱢᱮᱱ ᱫᱚ, ᱡᱟᱦᱟᱸᱭ ᱵᱤᱨᱳᱫᱷᱤ ᱠᱟᱱᱟ ᱠᱚ, ᱱᱩᱠᱩ ᱠᱚ ᱵᱤᱨᱳᱫᱷ ᱠᱮᱫᱟ ᱡᱮ ᱱᱚᱣᱟ ᱵᱟᱝᱞᱮ ᱦᱩᱭ ᱦᱚᱪᱚᱣᱟᱜᱼᱟ᱾ ᱪᱮᱫᱟᱜ ᱵᱟᱝᱢᱟ ᱫᱤᱞᱤᱯ ᱵᱟᱹᱵᱩᱭ ᱢᱮᱱ ᱠᱮᱫ ᱜᱮᱭᱟ, ᱚᱱᱟ ᱠᱟᱛᱷᱟ ᱫᱚ ᱟᱫᱚ ᱵᱟᱹᱧ ᱨᱤᱯᱤᱴ ᱮᱫᱟ, ᱡᱮ ᱦᱚᱲ ᱟᱹᱰᱤ ᱩᱛᱟᱹᱨ ᱨᱟᱡᱽᱡᱚ ᱨᱮ ᱦᱚᱲ ᱞᱤᱢᱤᱴ ᱨᱮᱠᱚ ᱵᱟᱹᱲᱛᱤ ᱠᱟᱱᱟ, ᱚᱱᱟ ᱟᱱᱞᱤᱢᱤᱴᱮᱰ ᱵᱟᱝ ᱠᱚ ᱵᱟᱹᱲᱛᱤ ᱠᱟᱱᱟ᱾ ᱜᱚᱢᱠᱮ, ᱡᱩᱫᱤ ᱱᱤᱛ ᱦᱟᱸᱜ ᱵᱚᱱ ᱵᱟᱲᱟᱭᱟ 543ᱴᱤ ᱞᱳᱠᱥᱚᱵᱷᱟ ᱨᱮᱱᱟᱜ ᱟᱥᱚᱱ ᱢᱮᱱᱟᱜᱼᱟ ᱜᱚᱴᱟ ᱵᱷᱟᱨᱚᱛᱵᱚᱨᱥᱚ ᱨᱮ, ᱡᱩᱫᱤ ᱚᱱᱟ ᱵᱟᱹᱲᱛᱤ ᱞᱮᱱᱠᱷᱟᱱ, 33% ᱵᱟᱹᱲᱛᱤ ᱞᱮᱱᱠᱷᱟᱱ ᱢᱚᱴᱟᱢᱩᱴᱤ ᱛᱤᱱᱟᱹᱜ ᱜᱟᱱ ᱦᱩᱭ ᱫᱟᱲᱮᱭᱟᱜ ᱠᱚᱣᱟ? ᱮᱵᱟᱨᱮ ᱠᱮᱱᱫᱨᱚ ᱥᱚᱨᱠᱟᱨᱟᱜ ᱫᱚ ᱡᱟᱦᱟᱸ ᱢᱤᱫᱴᱮᱱ ᱚᱱᱩᱢᱟᱱᱤᱠ ᱥᱚᱝᱠᱷᱟᱭ ᱫᱚᱦᱚ ᱟᱠᱟᱫᱟ, ᱚᱱᱟ ᱫᱚ ᱦᱩᱭᱩᱜ ᱠᱟᱱᱟ ᱡᱮ ᱴᱳᱴᱟᱞ ᱥᱤᱴ 850ᱴᱤ ᱠᱚᱨᱟᱣᱟᱭ᱾ ᱮᱵᱟᱨᱮ 850ᱴᱤ ᱨᱮ ᱡᱩᱫᱤ ᱟᱵᱚ ᱵᱚᱱ ᱧᱮᱞ ᱡᱮ ᱥᱚᱵ ᱠᱷᱚᱱ ᱵᱮᱥᱤ ᱥᱤᱴ ᱮᱢ ᱧᱮᱞᱟ ᱡᱮ ᱤᱭᱩᱯᱤ, ᱨᱟᱡᱚᱥᱛᱷᱟᱱ, ᱢᱚᱫᱽᱫᱷᱚ ᱯᱨᱚᱫᱮᱥ, ᱵᱤᱦᱟᱨ, ᱱᱚᱜᱼᱚ ᱱᱚᱝᱠᱟᱱ ᱥᱴᱮᱴ ᱠᱚ ᱧᱟᱢ ᱟᱠᱚ, ᱮᱵᱚᱝ ᱡᱟᱦᱟᱸᱭᱟᱜ ᱯᱚᱯᱩᱞᱮᱥᱚᱱ ᱵᱟᱝ ᱵᱮᱥᱤ ᱟᱠᱟᱱᱟ, ᱩᱱᱠᱩ ᱫᱚ ᱥᱟᱵᱷᱟᱵᱤᱠ ᱜᱮᱭᱟ ᱠᱚᱢ ᱜᱮᱠᱚ ᱧᱟᱢ ᱟᱠᱚ᱾ ᱦᱚᱭᱛᱳ ᱱᱤᱛ ᱡᱩᱫᱤ ᱩᱛᱛᱚᱨ ᱯᱨᱚᱫᱮᱥ ᱨᱮᱱᱟᱜ ᱟᱵᱚ ᱥᱤᱴ ᱥᱚᱝᱠᱷᱟ ᱵᱚᱱ ᱧᱮᱞ, ᱱᱤᱛ ᱵᱚᱨᱛᱚᱢᱟᱱ ᱨᱮ 80ᱴᱤ ᱢᱮᱱᱟᱜᱼᱟ᱾ ᱢᱮᱱᱟᱜᱼᱟ᱾ ᱡᱩᱫᱤ 50% ᱜᱮ ᱡᱩᱫᱤᱧ ᱥᱟᱵ ᱠᱟᱜᱼᱟ ᱥᱮ ᱡᱩᱫᱤ ᱠᱚ ᱵᱮᱥᱤ, ᱛᱟᱦᱚᱞᱮ ᱭᱟᱱᱤ ᱠᱤ ᱟᱨᱚ 40ᱴᱤ ᱵᱮᱥᱤᱜᱼᱟ, ᱢᱟᱱᱮ 120ᱴᱤ ᱩᱛᱛᱚᱨ ᱯᱨᱚᱫᱮᱥ ᱨᱮ ᱞᱳᱠᱥᱚᱵᱷᱟ ᱨᱮᱱᱟᱜ ᱥᱤᱴ ᱦᱩᱭᱩᱜᱼᱟ᱾ ᱚᱱᱠᱟᱜᱮ ᱡᱩᱫᱤ ᱟᱵᱚ ᱨᱟᱡᱚᱥᱛᱷᱟᱱ ᱵᱚᱱ ᱧᱮᱞ, ᱥᱮ ᱢᱚᱦᱟᱨᱟᱥᱴᱨᱚ ᱵᱚᱱ ᱧᱮᱞ, ᱡᱟᱦᱟᱸ ᱡᱟᱦᱟᱸ ᱡᱟᱭᱜᱟ ᱨᱮᱫᱚ ᱵᱤᱥᱮᱥ ᱠᱚᱨᱮ ᱦᱤᱱᱫᱤ ᱯᱟᱴᱤ ᱮᱞᱟᱠᱟ ᱠᱟᱱᱟ, ᱦᱤᱱᱫᱤ, ᱦᱟᱞᱟᱸᱠᱤ ᱢᱚᱦᱟᱨᱟᱥᱴᱨᱚ ᱢᱟᱨᱟᱴᱷᱟ ᱛᱟᱠᱚ ᱟᱨ ᱢᱟᱨᱟᱴᱷᱟ ᱵᱷᱟᱥᱟᱵᱷᱟᱥᱤ ᱦᱚᱲᱟᱜ ᱠᱟᱱᱟ᱾ ᱠᱤᱱᱛᱩ ᱛᱚᱵᱩ ᱚᱸᱰᱮ ᱵᱤᱥᱮᱥ ᱠᱚᱨᱮ ᱢᱩᱢᱵᱟᱭ ᱞᱮᱠᱟᱱ ᱮᱞᱟᱠᱟ ᱨᱮᱫᱚ ᱦᱤᱱᱫᱤ ᱵᱷᱟᱥᱟᱵᱷᱟᱥᱤ ᱦᱚᱲ ᱵᱷᱟᱹᱞᱤ ᱠᱚ ᱛᱟᱦᱮᱱᱟᱠᱚ᱾ ᱛᱚ ᱡᱟᱦᱟᱸ ᱦᱤᱱᱫᱤ ᱯᱟᱴᱤ ᱮᱞᱟᱠᱟ ᱠᱟᱱᱟ, ᱱᱚᱣᱟ ᱨᱮᱱᱟᱜ ᱞᱟᱵᱷ ᱥᱚᱵ ᱠᱷᱚᱱ ᱵᱮᱥᱤ ᱚᱸᱰᱮᱱ ᱠᱚ ᱦᱚᱲ ᱠᱚ ᱧᱟᱢ ᱟᱠᱚ, ᱮᱵᱚᱝ ᱡᱟᱦᱟᱸ ᱦᱤᱱᱫᱤ ᱯᱟᱴᱤ ᱠᱷᱚᱱ ᱵᱟᱨᱦᱮ ᱵᱚᱱ ᱪᱟᱞᱟᱜᱼᱟ ᱵᱚᱱ, ᱚᱸᱰᱮᱱ ᱠᱚ ᱦᱚᱲ ᱫᱚ ᱠᱤᱱᱛᱩ ᱵᱤᱥᱮᱥ ᱠᱚᱨᱮ ᱫᱚᱠᱠᱷᱤᱱ ᱵᱷᱟᱨᱚᱛ ᱮᱵᱚᱝ ᱩᱛᱛᱚᱨ ᱵᱷᱟᱨᱚᱛ, ᱡᱟᱦᱟᱸ ᱱᱟᱠᱷᱟ ᱢᱮᱱᱟᱜᱼᱟ, ᱡᱮᱢᱚᱱ ᱯᱚᱥᱪᱤᱢ ᱵᱚᱝᱜᱚᱞ, ᱡᱷᱟᱲᱠᱷᱚᱸᱰ, ᱟᱵᱚ ᱱᱚᱣᱟ ᱢᱚᱱᱤᱯᱩᱨ ᱟᱨ ᱡᱟᱦᱟᱸ ᱠᱚ ᱢᱮᱱᱟᱜᱼᱟ, ᱡᱟᱦᱟᱸ ᱨᱮᱫᱚ ᱦᱚᱭᱛᱳ ᱜᱚᱴᱟ ᱨᱟᱡᱽᱡᱚ ᱨᱮᱜᱮ ᱢᱤᱫᱴᱮᱱ ᱠᱷᱚᱱ ᱵᱟᱨᱭᱟ ᱞᱳᱠᱥᱚᱵᱷᱟ ᱥᱤᱴ ᱢᱮᱱᱟᱜᱼᱟ᱾ ᱛᱟᱦᱚᱞᱮ ᱱᱩᱠᱩ ᱢᱤᱫᱴᱮᱱ ᱡᱮᱞᱟ ᱨᱮ᱾ ᱡᱮᱞᱟ ᱨᱮᱦᱚᱸ ᱟᱨ ᱡᱮᱞᱟ ᱨᱮᱦᱚᱸ, ᱨᱟᱡᱽᱡᱚ ᱨᱮᱦᱚᱸ ᱱᱚᱝᱠᱟ ᱢᱮᱱᱟᱜᱼᱟ᱾ ᱢᱤᱫᱴᱮᱱ ᱢᱤᱫᱴᱮᱱ ᱡᱮᱞᱟ ᱨᱮ ᱧᱮᱞ ᱜᱟᱱᱚᱜᱼᱟ, ᱢᱤᱫᱴᱮᱱ ᱠᱟᱛᱮ ᱢᱮᱱᱟᱜᱼᱟ᱾ ᱢᱤᱫᱴᱮᱱ ᱠᱟᱛᱮ ᱨᱟᱡᱽᱡᱚ ᱨᱮᱦᱚᱸ ᱚᱱᱠᱟ ᱨᱟᱡᱽᱡᱚ ᱢᱮᱱᱟᱜᱼᱟ, ᱵᱤᱥᱮᱥ ᱵᱤᱥᱮᱥ ᱨᱟᱡᱽᱡᱚ ᱡᱮ ᱢᱤᱫᱴᱮᱱ ᱵᱟᱨᱭᱟ ᱱᱚᱜᱼᱚ ᱱᱚᱝᱠᱟ ᱢᱮᱱᱟᱜᱼᱟ᱾ ᱛᱟᱦᱞᱮ ᱱᱩᱠᱩ ᱦᱟᱹᱥᱤᱭᱟᱹ ᱨᱮᱠᱚ ᱪᱟᱞᱟᱜ ᱟᱠᱚ᱾ ᱟᱨ ᱥᱚᱵ ᱠᱷᱚᱱ ᱢᱚᱡᱟ ᱵᱤᱥᱚᱭ ᱦᱩᱭᱩᱜ ᱠᱟᱱᱟ ᱡᱮ ᱱᱚᱣᱟ ᱡᱮ ᱠᱚ ᱢᱮᱱ ᱫᱚᱠᱚ ᱡᱮ ᱱᱚᱜᱼᱚ ᱱᱚᱣᱟ ᱡᱤᱱᱤᱥ ᱩᱱᱠᱩᱣᱟᱜ ᱵᱟᱲᱦᱟᱣ ᱨᱮᱱᱟᱜ ᱠᱟᱛᱷᱟ ᱛᱟᱦᱮᱸ ᱠᱟᱱᱟ, ᱠᱤᱱᱛᱩ ᱧᱩᱛᱩᱢ ᱠᱚ ᱦᱟᱛᱟᱣ ᱫᱟ ᱢᱚᱦᱤᱞᱟ ᱟᱨᱟᱠᱥᱚᱱ ᱵᱤᱞ ᱧᱩᱛᱩᱢ ᱛᱮ, ᱡᱮ ᱜᱚᱜᱚ ᱦᱚᱲ ᱛᱟᱠᱚ ᱞᱟᱹᱜᱤᱫ ᱨᱟᱡᱽᱱᱤᱛᱤ ᱨᱮ ᱟᱞᱟᱫᱟ ᱵᱷᱟᱵᱮ 33% ᱯᱨᱚᱛᱤᱱᱤᱫᱷᱤ ᱛᱮ ᱮᱢᱚᱜ ᱦᱩᱭᱩᱜᱼᱟ᱾ ᱮᱵᱚᱝ ᱱᱚᱣᱟ ᱨᱮᱦᱚᱸ ᱵᱤᱥᱮᱥ ᱠᱚᱨᱮ ᱵᱤᱵᱷᱤᱱᱱᱚ ᱯᱟᱨᱴᱤ, ᱡᱩᱫᱤᱧ ᱢᱮᱱ ᱠᱷᱟᱱ ᱥᱟᱯᱟ, ᱟᱨᱡᱮᱰᱤ, ᱥᱮ ᱟᱨᱚ ᱱᱚᱝᱠᱟᱱ ᱠᱚ ᱡᱟᱦᱟᱸᱭ ᱯᱟᱨᱴᱤ, ᱠᱚᱝᱜᱨᱮᱥ, ᱱᱚᱜᱼᱚ ᱱᱚᱝᱠᱟᱱ ᱠᱚ ᱡᱟᱦᱟᱸᱭ ᱯᱟᱨᱴᱤ ᱢᱮᱱᱟᱜ ᱠᱚᱣᱟ, ᱴᱤᱮᱢᱥᱤ ᱦᱚᱸ, ᱱᱚᱣᱟ ᱯᱚᱥᱪᱤᱢ ᱵᱟᱝᱞᱟ ᱨᱮ ᱴᱤᱮᱢᱥᱤ ᱦᱚᱸ᱾ ᱦᱮᱸ, ᱱᱚᱣᱟ ᱨᱤᱡᱟᱨᱵᱷᱮᱥᱚᱱ ᱤᱫᱤ ᱠᱟᱛᱮ ᱡᱩᱫᱤ ᱵᱤᱥᱮᱥ ᱠᱚᱨᱮᱧ ᱢᱮᱱ, ᱛᱚ ᱚᱱᱟ ᱨᱮᱦᱚᱸ ᱩᱱᱠᱩ ᱠᱚ ᱵᱤᱨᱳᱫᱷ ᱟᱠᱟᱫᱟ ᱠᱚ᱾ ᱵᱤᱨᱳᱫᱷ ᱨᱮᱱᱟᱜ ᱠᱟᱨᱚᱱ ᱢᱤᱫᱴᱮᱱ ᱦᱩᱭᱩᱜ ᱠᱟᱱᱟ ᱡᱮ ᱩᱱᱠᱩ ᱫᱚᱠᱚ ᱪᱟᱹᱭ ᱠᱟᱱᱟ ᱡᱮ ᱨᱤᱡᱟᱨᱵᱷᱮᱥᱚᱱ ᱢᱚᱫᱽᱫᱷᱮ ᱨᱮᱦᱚᱸ ᱨᱤᱡᱟᱨᱵᱷᱮᱥᱚᱱ ᱡᱮᱱᱚ ᱛᱟᱦᱮᱱ ᱢᱟ, ᱠᱳᱴᱟ᱾ ᱣᱤᱫᱤᱱ ᱠᱳᱴᱟ᱾ ᱣᱤᱫᱤᱱ ᱠᱳᱴᱟ᱾ ᱢᱟᱱᱮ ᱜᱚᱜᱚ ᱦᱚᱲ ᱛᱟᱠᱚ ᱞᱟᱹᱜᱤᱫ ᱟᱢ ᱨᱤᱡᱟᱨᱵᱷᱮᱥᱚᱱ ᱮᱢ ᱮᱢ ᱮᱫᱟ 33%, ᱚᱱᱟ ᱫᱚ ᱮᱠᱫᱚᱢ ᱥᱟᱨᱦᱟᱣ, ᱚᱱᱟ ᱠᱷᱚᱱ ᱥᱚᱝᱠᱷᱟ ᱵᱮᱥᱤ ᱠᱷᱟᱡ ᱫᱚᱨᱠᱟᱨ ᱢᱚᱱᱮ ᱚᱱᱠᱟ ᱫᱚ ᱵᱮᱥᱤ ᱢᱮ᱾ ᱠᱤᱱᱛᱩ ᱜᱚᱜᱚ ᱦᱚᱲ ᱜᱚᱜᱚ ᱦᱚᱲ ᱦᱚᱸ ᱢᱚᱫᱽᱫᱷᱮ ᱨᱮᱦᱚᱸ ᱢᱤᱫᱴᱮᱱ ᱵᱷᱮᱫᱽ ᱵᱷᱟᱣ ᱢᱮᱱᱟᱜᱼᱟ᱾ ᱡᱟᱹᱛᱤᱜᱚᱛᱚ ᱵᱷᱮᱫᱽ ᱵᱷᱟᱣ᱾ ᱡᱟᱹᱛᱤᱜᱚᱛᱚ ᱵᱷᱮᱫᱽ ᱵᱷᱟᱣ ᱢᱮᱱᱟᱜᱼᱟ᱾ ᱚᱛᱚᱭᱮᱵ ᱱᱚᱝᱠᱟ ᱵᱟᱝ ᱦᱩᱭᱩᱜ ᱢᱟ ᱡᱮ ᱜᱚᱜᱚ ᱦᱚᱲᱟᱜ ᱨᱤᱡᱟᱨᱵᱷᱮᱥᱚᱱ ᱟᱢ ᱱᱚᱰᱮᱢ ᱟᱹᱜᱩ ᱠᱮᱫᱟ, ᱥᱚᱝᱥᱚᱫ ᱨᱮᱢ ᱯᱟᱥ ᱠᱮᱫᱟ, ᱟᱨ ᱚᱱᱟ ᱧᱩᱛᱩᱢ ᱛᱮ ᱧᱮᱞᱟ ᱡᱮ ᱢᱤᱫ ᱡᱟᱹᱛᱤ ᱨᱮᱱ ᱜᱚᱜᱚ ᱦᱚᱲ ᱜᱮ ᱥᱚᱵ ᱥᱚᱝᱥᱚᱫ ᱨᱮ, ᱡᱮᱱᱟᱨᱮᱞ ᱠᱟᱥᱴ ᱨᱮᱱ ᱜᱚᱜᱚ ᱦᱚᱲ ᱜᱮ ᱥᱚᱵ ᱥᱚᱝᱥᱚᱫ ᱨᱮᱠᱚ ᱪᱟᱞᱟᱜ ᱠᱟᱱᱟ ᱠᱚ᱾ ST, ᱟᱨ SC, OBC, ST, SC, OBC ᱱᱩᱠᱩ ᱜᱚᱜᱚ ᱦᱚᱲ ᱫᱚ, ᱦᱮᱸ, ᱱᱩᱠᱩ ᱜᱚᱜᱚ ᱦᱚᱲ ᱫᱚᱢ ᱧᱮᱞᱮᱫ ᱠᱚᱣᱟ ᱡᱮ ᱚᱸᱰᱮ ᱨᱟᱡᱽᱱᱤᱛᱤ ᱨᱮᱦᱚᱸ ᱵᱟᱝ ᱞᱮᱠᱟ ᱜᱮ ᱢᱮᱱᱟᱜᱼᱟ᱾ ᱡᱟᱛᱚ ᱱᱤᱛ ᱟᱵᱚ ᱵᱚᱨᱛᱚᱢᱟᱱ ᱨᱮᱵᱚᱱ ᱧᱮᱞ ᱧᱟᱢ ᱫᱟᱵᱚᱱ ᱡᱮ ᱡᱟᱦᱟᱸᱭ ᱯᱟᱨᱴᱤ ᱜᱮ ᱛᱟᱦᱮᱱ, ᱡᱩᱫᱤ ᱟᱵᱚᱣᱟᱜ ᱯᱚᱥᱪᱤᱢ ᱵᱚᱝᱜᱚ ᱨᱮᱱᱟᱜ ᱡᱩᱫᱤ ᱠᱟᱛᱷᱟᱧ ᱢᱮᱱ, ᱛᱚ ᱟᱵᱚᱣᱟᱜ ᱡᱟᱦᱟᱸ ᱨᱤᱡᱟᱨᱵᱷ ᱥᱤᱴ ᱢᱮᱱᱟᱜᱼᱟ, ᱞᱳᱠᱥᱚᱵᱷᱟ ᱨᱮ ᱦᱩᱭᱩᱜ ᱥᱮ ᱵᱤᱫᱷᱟᱱ ᱥᱚᱵᱷᱟ ᱨᱮ ᱦᱩᱭᱩᱜ, ᱤᱱᱟᱹᱜ ᱥᱤᱴ ᱨᱮᱜᱮ ᱟᱵᱚᱨᱮᱱ ᱠᱮᱱᱰᱤᱰᱮᱴ ᱠᱚ ᱛᱤᱸᱜᱩ ᱠᱚᱜᱼᱟ ᱠᱚ᱾ ᱦᱚᱭᱛᱳ ᱢᱤᱫᱴᱮᱱ ᱵᱟᱨᱭᱟ ᱵᱮᱥᱤᱜᱼᱟ, ᱠᱤᱱᱛᱩ ᱵᱟᱝ ᱞᱮᱠᱟᱜᱮ, ᱤᱱᱟᱹ ᱠᱷᱚᱱ ᱵᱮᱥᱤ ᱵᱟᱝ᱾ ᱟᱵᱚ ᱱᱤᱛ ᱡᱩᱫᱤ ᱯᱚᱥᱪᱤᱢ ᱵᱚᱝᱜᱚ ᱨᱮᱱᱟᱜ ᱵᱚᱱ ᱧᱮᱞ ᱨᱤᱡᱟᱨᱵᱷᱮᱥᱚᱱ, ᱯᱚᱞᱤᱴᱤᱠᱟᱞ ᱨᱤᱡᱟᱨᱵᱷᱮᱥᱚᱱ, ᱡᱟᱦᱟᱸ ᱨᱟᱡᱽᱡᱚ ᱥᱚᱵᱷᱟ ᱨᱮ ᱡᱟᱦᱟᱸ ᱠᱮᱱᱰᱤᱰᱮᱴ ᱠᱚ ᱟᱵᱚ ᱪᱟᱞᱟᱜ ᱠᱟᱱᱟ ᱠᱚ, ᱚᱸᱰᱮ ᱨᱟᱡᱽᱡᱚ ᱥᱚᱵᱷᱟ ᱨᱮᱱᱟᱜ ᱤᱭᱟᱹ ᱨᱮᱫᱚ ᱨᱟᱡᱽᱱᱤᱛᱤ ᱵᱟᱹᱱᱩᱜᱼᱟ᱾ ᱦᱮᱸ᱾ ᱛᱟᱦᱚᱞᱮ ᱱᱚᱰᱮ ᱧᱮᱞ ᱢᱮ, ᱢᱤᱫᱴᱮᱱ ᱦᱚᱸ ᱵᱟᱹᱱᱩᱜᱼᱟ᱾ ᱱᱚᱰᱮ 15-16ᱴᱤ ᱡᱟᱦᱟᱸ ᱯᱚᱥᱪᱤᱢ ᱵᱚᱝᱜᱚ ᱠᱷᱚᱱ ᱨᱟᱡᱽᱡᱚ ᱥᱚᱵᱷᱟ ᱥᱤᱴ ᱢᱮᱱᱟᱜᱼᱟ, ᱚᱱᱟᱨᱮ ᱢᱤᱫᱴᱮᱱ ᱦᱚᱸ ᱟᱹᱫᱤᱵᱟᱹᱥᱤ ᱵᱟᱹᱱᱩᱜ ᱠᱚᱣᱟ᱾ ᱛᱚ ᱚᱠᱟ ᱴᱷᱮᱡ ᱡᱩᱫᱤ ᱚᱸᱰᱮ ᱡᱩᱫᱤ ᱨᱤᱡᱟᱨᱵᱷᱮᱥᱚᱱ ᱛᱟᱦᱮᱸ ᱞᱮᱱ ᱠᱷᱟᱡ, ᱛᱟᱦᱚᱞᱮ ᱵᱟᱫᱽᱫᱷᱚᱛᱟᱢᱩᱞᱚᱠ ᱟᱵᱚᱨᱮᱱ ᱦᱚᱸ ᱚᱸᱰᱮ ᱦᱚᱲ ᱠᱚ ᱪᱟᱞᱟᱣ ᱠᱚᱜᱼᱟ ᱠᱚ᱾ ᱦᱮᱸ᱾ ᱠᱤᱱᱛᱩ ᱚᱸᱰᱮ ᱵᱟᱫᱽᱫᱷᱚᱛᱟ ᱵᱟᱹᱱᱩᱜᱼᱟ, ᱚᱱᱟᱛᱮ ᱚᱸᱰᱮ ᱵᱟᱹᱱᱩᱜ ᱠᱚᱣᱟ᱾ ᱚᱱᱠᱟᱜᱮ ᱢᱚᱦᱤᱞᱟ ᱨᱤᱡᱟᱨᱵᱷᱮᱥᱚᱱ ᱨᱮᱦᱚᱸ ᱡᱩᱫᱤ SC, ST, OBC ᱞᱟᱹᱜᱤᱫ ᱟᱢ ᱡᱩᱫᱤ ᱩᱱᱠᱩᱣᱟᱜ ᱥᱚᱝᱠᱷᱟ ᱚᱱᱩᱯᱟᱛ ᱨᱮ ᱵᱷᱟᱜᱽ ᱠᱟᱛᱮ ᱩᱱᱠᱩᱣᱟᱜ ᱯᱨᱚᱛᱤᱱᱤᱫᱷᱤᱛᱛᱚ ᱞᱟᱹᱜᱤᱫ ᱜᱚᱜᱚ ᱦᱚᱲ ᱵᱟᱢ ᱞᱟᱹᱜᱤᱫ ᱡᱟᱭᱜᱟ ᱵᱟᱢ ᱵᱮᱱᱟᱣ, ᱛᱚ ᱚᱠᱟ ᱴᱷᱮᱡ ᱪᱚ ᱵᱟᱝ ᱚᱠᱟ ᱴᱷᱮᱱ ᱱᱚᱣᱟ ᱫᱚ ᱢᱤᱫᱴᱮᱱ ᱫᱷᱳᱠᱟ ᱞᱮᱠᱟ ᱢᱚᱦᱤᱞᱟ ᱜᱚᱜᱚ ᱦᱚᱲᱟᱜ ᱟᱨᱟᱠᱥᱚᱱ ᱵᱤᱞ ᱧᱩᱛᱩᱢ ᱛᱮ, ᱜᱚᱜᱚ ᱦᱚᱲᱟᱜ ᱩᱱᱱᱚᱭᱚᱱ ᱧᱩᱛᱩᱢ ᱠᱟᱛᱮ ᱯᱚᱞᱤᱴᱤᱠᱟᱞ ᱨᱮ ᱩᱱᱠᱩᱣᱟᱜ ᱪᱮᱛᱟᱱ ᱥᱮᱫ ᱟᱹᱜᱩ ᱧᱩᱛᱩᱢ ᱛᱮ ᱢᱤᱫ ᱫᱷᱚᱨᱚᱱ ᱨᱮᱱ ᱜᱚᱜᱚ ᱦᱚᱲ ᱜᱮ ᱪᱮᱛᱟᱱ ᱥᱮᱫ ᱠᱚ ᱨᱟᱠᱟᱵ ᱤᱫᱤᱭᱮᱫ ᱨᱮᱱᱟᱜ ᱢᱤᱫᱴᱮᱱ ᱯᱚᱨᱤᱠᱚᱞᱯᱚᱱᱟ ᱠᱟᱱᱟ, ᱟᱨ ᱵᱟᱹᱠᱤ ᱫᱚ ᱥᱚᱵ ᱞᱟᱛᱟᱨ ᱨᱮᱠᱚ ᱛᱟᱦᱮᱱᱟ᱾ ᱜᱚᱢᱠᱮ, ᱱᱚᱣᱟ ᱢᱟᱛᱚ ᱦᱟᱸᱜ ᱟᱢᱮᱢ ᱢᱮᱱ ᱠᱮᱫ ᱜᱮᱭᱟ, ᱟᱨ ᱟᱹᱰᱤ ᱟᱭᱢᱟ ᱦᱚᱲ ᱦᱚᱭᱛᱳ ᱵᱟᱲᱟᱭ ᱦᱚᱸᱵᱚᱱ ᱵᱟᱲᱟᱭᱟ᱾ ᱟᱨ ᱫᱤᱥᱟᱹ ᱟᱯᱮ ᱜᱤᱧ ᱡᱮ 2023 ᱨᱮ ᱱᱚᱣᱟ ᱵᱤᱞ ᱯᱟᱥ ᱟᱠᱟᱱᱟ, ᱱᱤᱛ ᱚᱠᱛᱚ ᱨᱮᱜᱮ ᱪᱮᱫᱟᱜ ᱮ ᱵᱟᱪᱷᱟᱣ ᱠᱮᱫᱟ? ᱟᱨ ᱚᱱᱟ ᱫᱚ ᱦᱟᱸᱜ ᱛᱚ ᱱᱚᱜᱼᱚᱭ ᱛᱚ ᱢᱟᱱᱮ ᱵᱚᱨᱥᱟᱠᱟᱞᱤᱱ ᱚᱫᱷᱤᱵᱮᱥᱚᱱ ᱡᱟᱦᱟᱸ ᱠᱚ ᱢᱮᱱᱟ, ᱢᱚᱱᱥᱩᱱ ᱥᱚᱛᱨᱚ ᱨᱮᱱᱟᱜ ᱡᱟᱦᱟᱸ ᱚᱫᱷᱤᱵᱮᱥᱚᱱ, ᱱᱚᱣᱟ ᱨᱮᱦᱚᱸ ᱛᱚᱭ ᱦᱚᱦᱚ ᱫᱟᱲᱮᱭᱟᱜ ᱠᱮᱭᱟ, ᱱᱚᱣᱟ ᱠᱚ ᱠᱟᱛᱷᱟ ᱠᱚ ᱨᱟᱠᱟᱵ ᱫᱟᱲᱮᱭᱟᱜ ᱠᱮᱭᱟ᱾ ᱱᱤᱛ ᱜᱮ ᱮᱢᱟᱨᱡᱮᱱᱥᱤ ᱨᱮ ᱪᱮᱫᱟᱜ ᱮ ᱟᱹᱜᱩ ᱠᱮᱫᱟ? ᱪᱮᱫ ᱱᱚᱣᱟ ᱨᱮᱱᱟᱜ ᱤᱯᱷᱮᱠᱴ ᱮᱢ ᱧᱮᱞ ᱮᱫᱟ? ᱪᱮᱫ ᱠᱟᱨᱚᱱ ᱦᱩᱭ ᱫᱟᱲᱮᱭᱟᱜᱼᱟ? ᱥᱳᱥᱟᱞ ᱢᱤᱰᱤᱭᱟ ᱥᱮ ᱥᱳᱥᱟᱞ ᱢᱤᱰᱤᱭᱟ ᱫᱚ ᱵᱟᱝ, ᱮᱠᱪᱩᱭᱮᱞᱤ ᱡᱟᱦᱟᱸ ᱢᱮᱱ ᱥᱴᱨᱤᱢ ᱢᱤᱰᱤᱭᱟ ᱠᱟᱱᱟ, ᱪᱟᱦᱮ ᱚᱱᱟ ᱯᱨᱤᱱᱴ ᱢᱤᱰᱤᱭᱟ ᱦᱩᱭᱩᱜ ᱥᱮ ᱤᱞᱮᱠᱴᱨᱚᱱᱤᱠ ᱢᱤᱰᱤᱭᱟ ᱦᱩᱭᱩᱜ, ᱱᱚᱣᱟ ᱨᱮ ᱡᱩᱫᱤ ᱟᱵᱚ ᱵᱚᱱ ᱧᱮᱞ, ᱛᱟᱦᱚᱞᱮ ᱥᱯᱚᱥᱴᱚ ᱯᱨᱚᱛᱛᱮᱠᱴᱤ ᱡᱟᱦᱟᱸ ᱱᱤᱭᱩᱡᱽ ᱠᱚ ᱴᱮᱞᱤᱠᱟᱥᱴ ᱫᱟᱠᱚ ᱥᱮ ᱱᱤᱭᱩᱡᱽ ᱵᱚᱱ ᱧᱮᱞ ᱧᱟᱢ ᱮᱫᱟ, ᱚᱸᱰᱮ ᱢᱤᱴᱤᱝ ᱪᱮᱫ ᱞᱟᱹᱜᱤᱫ, ᱥᱚᱝᱥᱚᱫ ᱚᱫᱷᱤᱵᱮᱥᱚᱱ ᱪᱮᱫ ᱞᱟᱹᱜᱤᱫ ᱦᱚᱦᱚ ᱦᱩᱭ ᱞᱮᱱᱟ? ᱯᱚᱨᱤᱥᱤᱢᱟᱱ ᱤᱫᱤ ᱠᱟᱛᱮ, ᱠᱟᱨᱚᱱ ᱢᱚᱦᱤᱞᱟ ᱨᱤᱡᱟᱨᱵᱷᱮᱥᱚᱱ ᱥᱮ ᱜᱚᱜᱚ ᱛᱟᱠᱚ ᱨᱤᱡᱟᱨᱵᱷᱮᱥᱚᱱ ᱚᱱᱟ 2023 ᱨᱮᱜᱮ ᱯᱟᱥ ᱟᱠᱟᱱ, ᱠᱤᱱᱛᱩ ᱱᱤᱛ ᱩᱱᱠᱩ ᱠᱚ ᱚᱞ ᱫᱟᱠᱚ ᱪᱮᱫ ᱡᱮ ᱵᱟᱝᱢᱟ ᱥᱟᱯᱟ, ᱟᱨᱡᱮᱰᱤ, ᱴᱤᱮᱢᱥᱤ, ᱠᱚᱝᱜᱨᱮᱥ ᱱᱩᱠᱩᱣᱟᱜ, ᱱᱩᱠᱩ ᱜᱚᱜᱚ ᱦᱚᱲᱟᱜ ᱩᱱᱱᱚᱛᱤ ᱵᱟᱠᱚ ᱠᱷᱚᱡᱚᱜ ᱠᱟᱱᱟ᱾ ᱟᱨ ᱚᱱᱟ ᱠᱷᱟᱹᱛᱤᱨ ᱛᱮ ᱱᱚᱣᱟ ᱡᱟᱦᱟᱸ ᱜᱚᱜᱚ ᱦᱚᱲ ᱞᱟᱹᱜᱤᱫ ᱟᱨᱟᱠᱥᱚᱱ ᱵᱤᱞ ᱵᱤᱡᱮᱯᱤ ᱥᱚᱨᱠᱟᱨ ᱯᱟᱦᱴᱟ ᱠᱷᱚᱱ ᱟᱹᱜᱩ ᱦᱩᱭ ᱞᱮᱱᱟ, ᱚᱱᱟᱨᱮ ᱩᱱᱠᱩ ᱚᱱᱟ ᱵᱤᱯᱚᱠᱠᱷᱚ ᱨᱮᱠᱚ ᱵᱷᱳᱴ ᱠᱮᱫᱟ ᱮᱵᱚᱝ ᱚᱱᱟ ᱵᱤᱞ ᱵᱟᱠᱚ ᱯᱟᱥ ᱦᱚᱪᱚ ᱟᱫᱟ᱾ ᱱᱚᱜᱼᱚ ᱱᱚᱝᱠᱟᱱᱟᱜ ᱯᱨᱤᱱᱴ ᱢᱤᱰᱤᱭᱟ ᱨᱮᱦᱚᱸ ᱮᱵᱚᱝ ᱤᱞᱮᱠᱴᱨᱤᱠ ᱢᱤᱰᱤᱭᱟ ᱨᱮᱦᱚᱸ ᱱᱚᱝᱠᱟᱱᱟᱜ ᱱᱤᱭᱩᱡᱽ ᱜᱮ ᱧᱮᱞ ᱧᱟᱢᱚᱜ ᱠᱟᱱᱟ᱾ ᱱᱚᱣᱟ ᱱᱤᱛ ᱯᱚᱨᱤᱥᱛᱷᱤᱛᱤ ᱥᱮ ᱱᱚᱣᱟ ᱥᱚᱢᱚᱭ ᱵᱟᱧᱪᱟᱣ ᱨᱮᱱᱟᱜ ᱫᱚ ᱠᱟᱨᱚᱱ ᱜᱮ ᱢᱤᱫᱴᱮᱡ ᱠᱟᱱᱟ ᱡᱮ ᱱᱤᱭᱟᱹ ᱥᱚᱢᱚᱭ ᱨᱮᱜᱮ ᱤᱞᱮᱠᱥᱚᱱ ᱦᱩᱭᱩᱜ ᱠᱟᱱᱟ ᱟᱥᱟᱢ ᱨᱮ, ᱤᱞᱮᱠᱥᱚᱱ ᱦᱩᱭᱩᱜ ᱠᱟᱱᱟ ᱵᱟᱝᱜᱟᱞ ᱨᱮ, ᱛᱚ ᱱᱚᱜᱼᱚᱭ ᱤᱞᱮᱠᱥᱚᱱ ᱟᱨᱚ ᱠᱚᱭᱮᱠᱴᱤ ᱥᱴᱮᱴ ᱨᱮ ᱦᱩᱭᱩᱜ ᱠᱟᱱ ᱛᱟᱵᱚᱱᱟ, ᱛᱟᱢᱤᱞᱱᱟᱰᱩ ᱨᱮ ᱦᱩᱭᱩᱜ ᱠᱟᱱᱟ᱾ ᱛᱚ ᱡᱟᱛᱮ ᱟᱵᱚ ᱥᱚᱵ ᱦᱚᱲ ᱜᱮᱵᱚᱱ ᱵᱟᱰᱟᱭᱟ ᱡᱮ ᱡᱟᱦᱟᱸ ᱛᱤᱱᱟᱹᱜ ᱟᱵᱚ ᱵᱷᱳᱴᱟᱨ ᱢᱮᱱᱟᱜ ᱠᱚᱣᱟ, ᱚᱱᱟ ᱨᱮᱱᱟᱜ 50% ᱵᱷᱳᱴᱟᱨ ᱠᱟᱱᱟ ᱠᱚ ᱜᱚᱜᱚ ᱦᱚᱲ ᱛᱟᱠᱚ᱾ ᱚᱛᱚᱮᱵ ᱜᱚᱜᱚ ᱦᱚᱲᱟᱜ ᱵᱷᱳᱴ, ᱱᱚᱣᱟ ᱥᱮᱱᱴᱤᱢᱮᱱᱴ ᱞᱟᱜᱟᱣ, ᱤᱥᱩ ᱵᱮᱱᱟᱣ ᱠᱟᱛᱮ ᱜᱚᱜᱚ ᱦᱚᱲᱟᱜ ᱵᱷᱳᱴ ᱡᱟᱛᱮ ᱵᱤᱡᱮᱯᱤ ᱥᱮᱫ ᱪᱟᱞᱟᱜ ᱢᱟ, ᱚᱱᱮ ᱚᱱᱟ ᱩᱭᱦᱟᱹᱨ ᱵᱷᱟᱵᱽᱱᱟ ᱠᱟᱛᱮ ᱜᱮ ᱱᱤᱭᱟᱹ ᱥᱚᱢᱚᱭ ᱩᱱᱠᱩ ᱠᱚ ᱵᱟᱪᱷᱟᱣ ᱠᱟᱫᱟ ᱠᱚ ᱜᱚᱜᱚ ᱦᱚᱲᱟᱜ ᱟᱨᱟᱠᱥᱚᱱ ᱨᱮᱱᱟᱜ ᱢᱩᱫᱽᱫᱟ ᱤᱫᱤ ᱠᱟᱛᱮ ᱯᱚᱨᱤᱥᱤᱢᱟ ᱨᱮᱱᱟᱜ ᱵᱤᱞ ᱯᱟᱥ ᱨᱮᱱᱟᱜ ᱠᱚ ᱪᱮᱥᱴᱟᱭᱮᱫ ᱪᱮᱫᱟᱜ ᱵᱟᱝ ᱟᱨᱦᱚᱸ ᱦᱟᱸᱜ ᱱᱚᱰᱮ ᱢᱤᱫᱴᱮᱱ ᱠᱟᱛᱷᱟᱧ ᱮᱰ ᱟᱜ ᱜᱮ, ᱚᱱᱟ ᱫᱚ ᱦᱩᱭᱩᱜ ᱠᱟᱱᱟ ᱤᱢᱯᱞᱤᱢᱮᱱᱴᱮᱥᱚᱱ ᱦᱚᱸ ᱛᱚ ᱱᱤᱛ ᱫᱚ ᱵᱟᱝ ᱦᱩᱭᱩᱜᱼᱟ᱾ ᱵᱟᱝ᱾ ᱚᱱᱟ 2029 ᱨᱮ ᱦᱩᱭᱩᱜᱼᱟ, ᱮᱱᱛᱮ ᱨᱮᱦᱚᱸ ᱱᱤᱛ ᱠᱚ ᱟᱹᱜᱩ ᱠᱮᱫᱟ᱾ ᱚᱱᱟᱜᱮ ᱡᱚᱠᱷᱚᱱ ᱱᱚᱣᱟ 2023 ᱨᱮ ᱜᱚᱜᱚ ᱦᱚᱲ ᱠᱚ ᱞᱟᱹᱜᱤᱫ ᱟᱨᱟᱠᱥᱚᱱ ᱨᱮᱱᱟᱜ ᱵᱤᱥᱚᱭ ᱨᱟᱠᱟᱵ ᱮᱱᱟ, ᱚᱫᱷᱤᱵᱮᱥᱚᱱ ᱦᱩᱭᱱᱟ, ᱚᱱᱟ ᱥᱚᱝᱥᱚᱫ ᱨᱮ ᱥᱚᱵ ᱯᱟᱨᱴᱤ ᱜᱮ ᱠᱚ ᱢᱮᱱ ᱠᱮᱫᱟ ᱡᱮ ᱜᱚᱜᱚ ᱦᱚᱲᱟᱜ ᱨᱤᱡᱟᱨᱵᱷᱮᱥᱚᱱ ᱦᱩᱭᱩᱜ, ᱚᱱᱟ ᱨᱮ ᱯᱷᱩᱞᱞᱤ ᱥᱚᱢᱚᱨᱛᱷᱚᱱ ᱨᱮ ᱢᱮᱱᱟᱜ ᱞᱮᱭᱟ᱾ ᱟᱢ 33% ᱫᱚ ᱪᱮᱫᱟᱜ, 50% ᱢᱮ, 51% ᱢᱮ, ᱡᱮᱦᱮᱛᱩ ᱟᱫᱷᱟ ᱟᱵᱟᱫᱤ ᱠᱟᱱᱟ ᱠᱚ ᱜᱚᱜᱚ ᱛᱟᱠᱚ ᱜᱮ᱾ ᱠᱤᱱᱛᱩ ᱛᱚᱠᱷᱚᱱ ᱩᱱᱤ 33% ᱜᱮ ᱫᱚᱦᱚ ᱠᱮᱫᱟ ᱯᱩᱭᱞᱟᱹ ᱡᱤᱱᱤᱥ, ᱛᱟᱨᱯᱚᱨᱮ ᱟᱨᱚ ᱵᱟᱨᱭᱟ ᱡᱤᱱᱤᱥ ᱚᱱᱟᱨᱮ ᱮᱰ ᱟᱫᱟᱭ ᱡᱮ ᱱᱚᱣᱟ ᱵᱟᱨᱭᱟ ᱡᱤᱱᱤᱥ ᱤᱧ ᱠᱚᱨᱟᱣᱟ ᱛᱚᱵᱮ ᱜᱮ ᱨᱤᱡᱟᱨᱵᱷᱮᱥᱚᱱ ᱞᱟᱹᱜᱩᱜᱼᱟ 29 ᱨᱮ᱾ ᱚᱱᱟ ᱵᱟᱨᱭᱟ ᱡᱤᱱᱤᱥ ᱢᱚᱫᱽᱫᱷᱮ ᱨᱮ ᱢᱤᱫᱴᱮᱡ ᱫᱚ ᱦᱩᱭᱩᱜ ᱠᱟᱱᱟ ᱡᱮ ᱡᱚᱱᱜᱚᱱᱚᱱᱟ ᱦᱩᱭᱩᱜᱼᱟ, ᱠᱟᱨᱚᱱ ᱠᱟᱨᱮᱱᱴ ᱰᱮᱴᱟ ᱵᱟᱹᱱᱩᱜᱼᱟ ᱡᱮ ᱜᱚᱜᱚ ᱦᱚᱲ ᱛᱤᱱᱟᱹᱜ ᱢᱮᱱᱟᱜ ᱠᱚᱣᱟ ᱛᱤᱱᱟᱹᱜ ᱵᱟᱝ᱾ ᱠᱟᱨᱮᱱᱴ ᱰᱮᱴᱟ ᱢᱤᱫᱴᱮᱡ ᱛᱟᱦᱮᱸ ᱞᱮᱱ ᱠᱷᱟᱡ ᱛᱟᱦᱚᱞᱮ ᱨᱤᱡᱟᱨᱵᱷᱮᱥᱚᱱ ᱨᱮ ᱛᱤᱱᱟᱹᱜ ᱢᱮᱱᱟᱜ ᱠᱚᱣᱟ ᱵᱟᱹᱱᱩᱜ ᱠᱚᱣᱟ ᱚᱱᱟ ᱥᱩᱵᱤᱫᱷᱟᱜᱼᱟ ᱵᱟᱪᱷᱟᱣ ᱛᱮ᱾ ᱟᱨ ᱥᱮᱠᱮᱱᱰ ᱦᱩᱭᱩᱜ ᱠᱟᱱᱟ ᱚᱱᱮ ᱡᱟᱦᱟᱸ ᱢᱮᱱ ᱠᱮᱫᱟ ᱯᱚᱨᱤᱥᱤᱢᱟᱱ, ᱡᱮ ᱤᱧ ᱛᱚ ᱡᱚᱠᱷᱚᱱ ᱡᱚᱱᱜᱚᱱᱚᱱᱟ ᱦᱩᱭᱩᱜᱼᱟ, ᱥᱮ ᱦᱤᱥᱟᱹᱵ ᱛᱮ ᱤᱧ ᱴᱷᱮᱱ ᱢᱤᱫᱴᱮᱱ ᱟᱸᱠᱲᱟ ᱦᱤᱡᱩᱜᱼᱟ ᱜᱚᱜᱚ ᱦᱚᱲ ᱛᱟᱠᱚᱣᱟᱜ, ᱮᱵᱚᱝ ᱚᱱᱟ ᱟᱸᱠᱲᱟ ᱦᱤᱥᱟᱹᱵ ᱛᱮ ᱚᱠᱟ ᱚᱠᱟ ᱥᱴᱮᱴ ᱨᱮ ᱪᱮᱫ ᱞᱮᱠᱟ ᱜᱚᱜᱚ ᱦᱚᱲ ᱢᱮᱱᱟᱜ ᱠᱚᱣᱟ, ᱮᱵᱚᱝ ᱚᱱᱟ ᱥᱤᱴ ᱤᱧ ᱦᱟᱱᱛᱮ ᱟᱹᱨᱩ ᱯᱷᱮᱨᱟᱣᱟᱹᱧ, ᱦᱟᱹᱴᱤᱧᱟᱹᱧ, ᱵᱮᱥᱤᱭᱟᱹᱧ, ᱚᱠᱟᱴᱟᱜ ᱥᱴᱮᱴ ᱨᱮ ᱛᱤᱱᱟᱹᱜ ᱵᱮᱥᱤ ᱜᱟᱱᱚᱜᱼᱟ, ᱚᱠᱟᱴᱟᱜ ᱵᱟᱝ ᱜᱟᱱᱚᱜᱼᱟ᱾ ᱛᱚ ᱚᱱᱟ ᱠᱚᱡᱽ ᱵᱟᱨᱭᱟᱭ ᱞᱟᱜᱟᱣ ᱠᱮᱫᱟᱭ᱾ ᱛᱟᱦᱞᱮ ᱚᱱᱟ ᱮᱠᱷᱚᱱᱳ ᱡᱚᱱᱜᱚᱱᱚᱱᱟ ᱟᱵᱚ ᱵᱚᱱ ᱵᱟᱰᱟᱭᱟ ᱡᱮ 2026 ᱨᱮ ᱮᱛᱚᱦᱚᱵ ᱠᱟᱱᱟ, ᱡᱟᱦᱟᱸ ᱫᱚ 27 ᱨᱮ ᱨᱮᱡᱟᱞᱴ ᱦᱤᱡᱩᱜᱼᱟ ᱦᱟᱸᱜ᱾ 27 ᱨᱮ ᱩᱱᱤ ᱡᱚᱱᱜᱚᱱᱚᱱᱟ ᱜᱷᱟᱹᱲᱤᱡ ᱫᱚ ᱪᱮᱫᱟᱜ ᱵᱟᱭ ᱛᱟᱺᱜᱤ ᱞᱮᱱᱟ? ᱩᱱᱤ 2011 ᱨᱮᱱᱟᱜ ᱡᱚᱱᱥᱚᱝᱠᱷᱭᱟ ᱟᱫᱷᱟᱨ ᱛᱮ ᱱᱤᱛ ᱩᱱᱤ ᱢᱮᱱᱫᱟ ᱡᱮ ᱨᱤᱡᱟᱨᱵᱷᱮᱥᱚᱱ ᱮ ᱧᱟᱢᱚᱜᱼᱟ᱾ ᱛᱟᱨᱯᱚᱨᱮ ᱚᱱᱟ ᱥᱟᱶ ᱥᱟᱶᱛᱮ ᱟᱢᱟᱝ ᱥᱤᱴ ᱡᱟᱦᱟᱸ ᱵᱟᱹᱲᱛᱤᱭᱮᱫᱟᱢ, ᱚᱱᱟ ᱥᱤᱴ ᱵᱟᱹᱲᱛᱤ ᱠᱷᱟᱹᱛᱤᱨ ᱛᱮ ᱮᱴᱟᱜ ᱠᱚ ᱨᱟᱡᱽᱡᱚ ᱨᱮ ᱪᱮᱛᱟᱱ ᱨᱮ ᱩᱱᱠᱩᱣᱟᱜ ᱨᱟᱡᱽᱱᱤᱛᱤᱠ ᱚᱥᱛᱤᱛᱛᱚ ᱡᱮ ᱢᱟᱱᱮ ᱵᱟᱹᱲᱤᱡ ᱦᱚᱨ ᱥᱮᱫ ᱪᱟᱞᱟᱜ ᱠᱟᱱᱟ, ᱥᱮ ᱩᱱᱠᱩᱣᱟᱜ ᱨᱟᱡᱽᱱᱤᱛᱤᱠ ᱚᱥᱛᱤᱛᱛᱚ ᱠᱚᱢᱚᱜ ᱠᱟᱱ ᱛᱟᱠᱚᱣᱟ, ᱜᱷᱟᱴᱟᱜ ᱠᱟᱱ ᱛᱟᱠᱚᱣᱟ, ᱚᱱᱟ ᱪᱮᱫᱟᱜ ᱵᱟᱢ ᱩᱭᱦᱟᱹᱨ ᱵᱷᱟᱵᱽᱱᱟᱭᱮᱫᱟ? ᱟᱢ ᱠᱤ ᱥᱩᱫᱷᱩ ᱢᱟᱛᱨᱚ ᱦᱤᱱᱫᱤ ᱵᱷᱟᱥᱟ ᱵᱷᱟᱥᱤ ᱵᱮᱞᱴ ᱨᱮᱱ ᱞᱟᱹᱜᱤᱫ ᱜᱮ ᱥᱚᱨᱠᱟᱨ ᱠᱟᱱᱟᱢ? ᱟᱢ ᱪᱮᱫᱟᱜ ᱱᱚᱣᱟᱢ ᱩᱭᱦᱟᱹᱨ ᱵᱷᱟᱵᱽᱱᱟᱭᱮᱫᱟ? ᱩᱱᱤ ᱵᱟᱰᱟᱭᱟ ᱡᱮ ᱦᱤᱱᱫᱤ ᱵᱷᱟᱥᱟ ᱵᱷᱟᱥᱤ ᱨᱮᱜᱮ ᱤᱧᱟᱹᱜ ᱯᱟᱠᱟᱲ ᱢᱮᱱᱟᱜᱼᱟ, ᱢᱚᱡᱽᱵᱩᱛ ᱯᱟᱠᱟᱲ ᱢᱮᱱᱟᱜ ᱛᱤᱧᱟᱹ, ᱤᱧ ᱡᱟᱜᱮ ᱥᱤᱴ ᱤᱧ ᱧᱟᱢᱟ ᱱᱚᱸᱰᱮ ᱠᱷᱚᱱ ᱜᱤᱧ ᱧᱟᱢᱟ, ᱚᱛᱚᱮᱵ ᱱᱚᱣᱟ ᱵᱮᱞᱴ ᱨᱮᱜᱮ ᱤᱧ ᱱᱩᱱᱟᱹᱜ ᱜᱟᱱ ᱥᱤᱴ ᱤᱧ ᱵᱟᱲᱦᱟᱣ ᱠᱟᱜ ᱢᱟ, ᱡᱟᱛᱮ ᱦᱤᱡᱩᱜ ᱠᱟᱱ ᱫᱤᱱ ᱨᱮ ᱤᱧᱟᱹᱜ ᱥᱚᱨᱠᱟᱨ ᱵᱮᱱᱟᱣ ᱛᱮ ᱠᱳᱱᱳ ᱚᱥᱩᱵᱤᱫᱷᱟ ᱵᱟᱝ ᱦᱩᱭᱩᱜ ᱢᱟ᱾ ᱱᱤᱛ ᱠᱷᱚᱱ ᱜᱮ ᱩᱱᱤ ᱢᱚᱱᱮᱭᱮᱫᱟ ᱡᱮ 2029 ᱨᱮ ᱤᱧ ᱫᱚ ᱡᱩᱫᱤ ᱟᱵᱟᱨ ᱯᱩᱱᱚᱨᱟᱭ ᱡᱩᱫᱤ ᱥᱚᱨᱠᱟᱨ ᱨᱮᱧ ᱦᱮᱡ ᱫᱟᱲᱮᱭᱟᱜᱼᱟ, ᱛᱟᱦᱚᱞᱮ ᱛᱚᱠᱷᱚᱱ ᱜᱤᱧ ᱦᱮᱡ ᱫᱟᱲᱮᱭᱟᱜᱼᱟ ᱡᱚᱠᱷᱚᱱ ᱤᱧ ᱱᱚᱣᱟ ᱠᱚ ᱡᱟᱦᱟᱸ ᱡᱟᱦᱟᱸ ᱡᱟᱭᱜᱟ ᱤᱧᱟᱹᱜ ᱜᱟᱲ ᱠᱟᱱ ᱛᱤᱧᱟᱹ, ᱵᱤᱡᱮᱯᱤ ᱭᱟᱜ ᱡᱟᱦᱟᱸ ᱡᱟᱭᱜᱟ ᱜᱟᱲ ᱠᱟᱱᱟ, ᱚᱸᱰᱮ ᱡᱩᱫᱤ ᱤᱧ ᱵᱮᱥᱤ ᱠᱷᱚᱱ ᱵᱮᱥᱤ ᱞᱳᱠᱥᱚᱵᱷᱟ ᱥᱤᱴ ᱤᱧ ᱵᱟᱲᱦᱟᱣ ᱫᱟᱲᱮᱭᱟᱜᱼᱟ, ᱟᱨ ᱚᱸᱰᱮᱱᱟᱜ ᱵᱚᱞᱵᱩᱛᱮ ᱛᱮᱜᱮ ᱤᱧ ᱛᱟᱦᱚᱞᱮ ᱦᱤᱡᱩᱜ ᱠᱟᱱ ᱫᱤᱱ ᱨᱮ ᱥᱚᱨᱠᱟᱨᱤᱧ ᱵᱮᱱᱟᱣ ᱫᱟᱲᱮᱭᱟᱜᱼᱟ, ᱛᱟᱪᱷᱟᱲᱟ ᱢᱩᱥᱠᱤᱞᱚᱜ ᱟᱹᱧ᱾ ᱮᱠᱟᱞ, ᱮᱠᱟᱞ, ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ, ᱱᱚᱣᱟ ᱵᱷᱤᱰᱤᱭᱳ ᱞᱟᱹᱴᱩᱜ ᱠᱟᱱᱟ᱾ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱱᱚᱝᱠᱟᱱᱟᱜ ᱜᱟᱯᱟᱞᱢᱟᱨᱟᱣ ᱟᱨᱚ ᱞᱟᱹᱠᱛᱤ ᱠᱟᱱᱟ ᱥᱮ ᱵᱟᱝ, ᱱᱚᱣᱟ ᱨᱮᱱᱟᱜ ᱟᱨᱦᱚᱸ ᱛᱩᱞᱟᱹᱡᱚᱠᱷᱟ ᱞᱟᱹᱠᱛᱤ ᱠᱟᱱᱟ ᱥᱮ ᱵᱟᱝ, ᱱᱚᱣᱟ ᱤᱫᱤ ᱠᱟᱛᱮᱫ ᱟᱨᱦᱚᱸ ᱟᱹᱰᱤ ᱩᱛᱟᱹᱨ ᱟᱭᱢᱟ ᱜᱟᱞᱢᱟᱨᱟᱣ ᱜᱟᱱᱚᱜᱼᱟ᱾ ᱢᱮᱱᱠᱷᱟᱱ ᱛᱤᱦᱤᱧ ᱫᱚ ᱥᱮ ᱱᱤᱛ ᱫᱚ ᱱᱚᱣᱟ ᱜᱟᱞᱢᱟᱨᱟᱣ ᱱᱚᱰᱮ ᱜᱮᱵᱚᱱ ᱢᱩᱪᱟᱹᱫᱟ᱾ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱡᱮ ᱚᱠᱟ ᱞᱮᱠᱟ ᱯᱚᱞᱤᱴᱤᱠᱮᱞ ᱢᱤᱫᱴᱮᱱ ᱜᱮᱢ ᱪᱟᱹᱞᱩᱜ ᱠᱟᱱᱟ᱾ ᱟᱵᱚ ᱵᱚᱱ ᱵᱩᱡᱽ ᱫᱟᱲᱮᱭᱟᱜ ᱠᱟᱱᱟ ᱡᱮ ᱢᱚᱦᱤᱞᱟ ᱟᱨᱚᱠᱥᱚᱱ ᱵᱤᱞ ᱥᱮ ᱜᱚᱜᱚ ᱦᱚᱲ ᱠᱚᱣᱟᱜ ᱵᱟᱠᱷᱨᱟ ᱞᱳᱠᱥᱚᱵᱷᱟ ᱨᱮ ᱵᱟᱠᱷᱨᱟ ᱮᱢ ᱨᱮᱱᱟᱜ ᱠᱟᱛᱷᱟ ᱫᱚ ᱵᱟᱝ ᱠᱟᱱᱟ᱾ ᱚᱱᱟ ᱫᱚ ᱨᱟᱡᱽᱱᱳᱭᱛᱤᱠ ᱯᱷᱟᱭᱫᱟ ᱡᱟᱛᱮ ᱦᱩᱭᱩᱜ ᱢᱟ ᱮᱱᱰᱤᱮ ᱥᱚᱨᱠᱟᱨᱟᱜ, ᱢᱳᱫᱤ ᱥᱚᱨᱠᱟᱨᱟᱜ, ᱱᱚᱣᱟ ᱨᱮᱱᱟᱜ ᱢᱤᱫᱴᱮᱱ ᱪᱟᱞ᱾ ᱱᱚᱣᱟ ᱫᱚ ᱤᱧ ᱫᱚ ᱵᱟᱹᱧ ᱞᱟᱹᱭ ᱦᱚᱪᱚᱭᱮᱫᱟ, ᱱᱚᱣᱟ ᱫᱚ ᱡᱟᱦᱟᱸᱭ ᱵᱤᱯᱚᱠᱠᱷᱚ ᱫᱚᱞ ᱠᱟᱱᱟ ᱠᱚ, ᱱᱩᱠᱩ ᱠᱚ ᱞᱟᱹᱭ ᱦᱚᱪᱚᱭᱮᱫᱟ, ᱨᱟᱦᱩᱞ ᱜᱟᱱᱫᱷᱤ ᱞᱟᱹᱭ ᱦᱚᱪᱚᱭᱮᱫᱟ, ᱱᱚᱰᱮ ᱢᱚᱢᱚᱛᱟ ᱵᱮᱱᱟᱨᱡᱤᱭᱟᱜ ᱴᱤᱮᱢᱥᱤ ᱥᱚᱨᱠᱟᱨᱮ ᱞᱟᱹᱭ ᱦᱚᱪᱚᱭᱮᱫᱟ, ᱚᱱᱛᱮ ᱰᱤᱮᱢᱠᱮ ᱠᱚ ᱞᱟᱹᱭ ᱦᱚᱪᱚᱭᱮᱫᱟ, ᱢᱟᱱᱮ ᱩᱛᱛᱚᱨ ᱫᱚᱠᱠᱷᱤᱱ ᱵᱷᱟᱨᱚᱛ ᱨᱮᱱ ᱥᱟᱱᱟᱢ ᱨᱟᱡᱽᱱᱳᱭᱛᱤᱠ ᱫᱚᱞ ᱠᱚ ᱞᱟᱹᱭ ᱦᱚᱪᱚᱭᱮᱫᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱯᱮᱭᱟ᱾ ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮ ᱢᱩᱪᱟᱹᱫ ᱮᱫᱟ᱾ ᱢᱟ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾